ᱰᱚᱠᱴᱚᱨ ᱠᱮᱥᱤ ᱴᱩᱰᱩ᱾ ᱰᱚᱠᱴᱚᱨ ᱠᱮᱥᱤ ᱴᱩᱰᱩ ᱫᱚ ᱟᱹᱰᱤ ᱜᱟᱹᱠᱷᱩᱲᱟᱱ ᱦᱚᱲ, ᱟᱹᱰᱤ ᱟᱹᱰᱤ ᱢᱟᱨᱟᱝ ᱚᱱᱚᱞᱤᱭᱟᱹ ᱠᱟᱱ ᱛᱟᱵᱚᱱᱟᱭ᱾ ᱟᱭᱢᱟ ᱯᱩᱛᱷᱤ ᱩᱱᱤᱭᱟᱜ ᱩᱪᱷᱟᱹᱱ ᱟᱠᱟᱱᱟ, ᱡᱤᱣᱤ ᱡᱷᱟᱲ ᱚᱬᱦᱮ ᱞᱤᱝᱠ ᱵᱟᱭ ᱦᱤᱡᱩᱜ᱾ ᱟᱵᱚ ᱛᱮᱦᱮᱧ ᱡᱟᱦᱟᱸᱭ ᱯᱮᱲᱟ ᱰᱚᱠᱴᱚᱨ ᱠᱮᱥᱤ ᱴᱩᱰᱩ ᱱᱚᱝᱠᱟ ᱟᱵᱮᱱ ᱯᱩᱛᱷᱤ ᱢᱮᱱᱟᱜᱼᱟ, ᱚᱱᱟ ᱡᱟᱦᱟᱸ ᱠᱷᱚᱸᱫᱽᱨᱚᱱ ᱥᱟᱠᱟᱢ, ᱚᱱᱟ ᱠᱷᱚᱸᱫᱽᱨᱚᱱ ᱡᱟᱦᱟᱸ ᱫᱚ ᱤᱭᱩᱱᱤᱵᱷᱟᱨᱥᱤᱴᱤ ᱠᱷᱚᱱ ᱩᱰᱩᱠᱚᱜ ᱠᱟᱱ ᱛᱟᱦᱮᱸ, ᱨᱟᱸᱪᱤ ᱤᱭᱩᱱᱤᱵᱷᱟᱨᱥᱤᱴᱤ ᱠᱷᱚᱱ, ᱚᱱᱟ ᱯᱚᱞᱞᱚᱵᱽ ᱢᱮᱱᱛᱮ ᱚᱱᱟ ᱡᱟᱨᱱᱟᱞ ᱦᱚᱸ ᱥᱟᱯᱲᱟᱣ ᱤᱭᱟᱹ ᱛᱟᱦᱮᱸ ᱠᱟᱱ ᱛᱟᱵᱚᱱᱟ᱾ ᱥᱟᱶᱛᱮ ᱥᱟᱱᱛᱟᱲ ᱟᱵᱚᱨᱮᱱ ᱦᱚᱸ ᱤᱭᱟᱹ ᱛᱟᱦᱮᱸ ᱠᱟᱱᱟ᱾ ᱥᱟᱶ ᱥᱟᱶᱛᱮ ᱦᱤᱱᱫᱤ ᱯᱟᱹᱨᱥᱤ ᱛᱮ ᱚᱱᱟ ᱯᱟᱛᱷᱟᱢ ᱨᱮᱱ ᱥᱟᱥᱟᱯᱲᱟᱣ ᱛᱟᱦᱮᱸ ᱠᱟᱱ ᱛᱟᱵᱚᱱᱟ᱾ ᱚᱱᱟ ᱵᱮᱜᱚᱨ ᱰᱚᱠᱴᱚᱨ ᱠᱮᱥᱤ ᱴᱩᱰᱩ ᱫᱚ ᱥᱚᱨᱠᱟᱨᱤ, ᱵᱮᱥᱚᱨᱠᱟᱨᱤ, ᱚᱠᱟ ᱨᱮᱫᱚ ᱢᱮᱢᱵᱟᱨ ᱞᱮᱠᱟᱛᱮ, ᱚᱠᱟ ᱨᱮᱫᱚ ᱵᱳᱨᱰ ᱚᱯᱷ ᱥᱴᱟᱰᱤᱡ ᱞᱮᱠᱟᱛᱮ, ᱚᱠᱟ ᱨᱮᱫᱚ ᱥᱤᱞᱮᱠᱥᱚᱱ ᱠᱚᱢᱤᱴᱤ ᱞᱮᱠᱟᱛᱮ, ᱱᱚᱝᱠᱟ ᱟᱹᱛᱷᱟᱹᱱ ᱥᱟᱱᱛᱟᱲᱤ ᱯᱟᱹᱨᱥᱤ ᱥᱟᱶᱦᱮᱫ ᱨᱮᱱᱟᱜ ᱟᱹᱛᱷᱟᱹᱱ ᱟᱵᱚ ᱰᱚᱠᱴᱚᱨ ᱠᱮᱥᱤ ᱴᱩᱰᱩ ᱫᱟᱨᱟᱭ ᱛᱮ ᱦᱩᱭ ᱟᱠᱟᱱᱟ᱾ ᱩᱱᱤ ᱡᱟᱦᱟᱸ ᱠᱚ ᱥᱟᱞᱟᱜ ᱡᱚᱯᱲᱟᱣ ᱛᱟᱦᱮᱸ ᱠᱟᱱ ᱛᱟᱵᱚᱱᱟᱭ ᱥᱮ ᱠᱟᱹᱢᱤ ᱠᱟᱫᱟᱭ, ᱚᱱᱟ ᱠᱚᱫᱚ ᱱᱚᱣᱟ ᱠᱟᱱᱟ: ᱵᱷᱟᱨᱚᱛ ᱞᱳᱠᱚ ᱥᱮᱵᱟ ᱯᱨᱚᱥᱟᱨᱤᱠᱟ ᱱᱤᱭᱩ ᱫᱤᱞᱞᱤ, ᱵᱤᱥᱥᱚ ᱵᱷᱟᱨᱚᱛᱤ, ᱚᱱᱟ ᱫᱚ ᱵᱤᱦᱟᱨ, ᱥᱤᱫᱩ ᱠᱟᱹᱱᱦᱩ ᱤᱭᱩᱱᱤᱵᱷᱟᱨᱥᱤᱴᱤ ᱢᱮᱫᱤᱱᱟᱯᱩᱨ, ᱤᱭᱩᱱᱤᱵᱷᱟᱨᱥᱤᱴᱤ ᱵᱟᱲᱣᱟᱱ ᱠᱷᱚᱱ ᱮᱛᱚᱦᱚᱵ ᱠᱟᱛᱮ ᱱᱚᱝᱠᱟ Central Institute of Indian Languages, CIIL, ᱥᱟᱶ ᱥᱟᱶᱛᱮ ᱳᱭᱮᱥᱴ ᱵᱮᱝᱜᱚᱞ ᱥᱟᱨᱵᱷᱤᱥ, ᱚᱱᱟ ᱥᱟᱶᱛᱮ ᱠᱮᱱᱫᱨᱤᱭᱚ ᱥᱟᱦᱤᱛᱛᱚ ᱮᱠᱟᱰᱮᱢᱤ ᱨᱮᱱ ᱡᱮᱱᱟᱨᱮᱞ ᱠᱟᱣᱩᱱᱥᱤᱞ ᱢᱮᱢᱵᱟᱨ ᱦᱚᱸᱭ ᱛᱟᱦᱮᱸ ᱠᱟᱱ ᱛᱟᱵᱚᱱᱟ, ᱥᱟᱶ ᱥᱟᱶᱛᱮ ᱮᱰᱵᱷᱟᱭᱥᱟᱨᱤ ᱵᱳᱨᱰ ᱢᱮᱢᱵᱟᱨ ᱦᱚᱸ ᱵᱟᱨᱭᱟ ᱴᱟᱨᱢ ᱨᱮ ᱛᱟᱦᱮᱸ ᱠᱟᱱ ᱛᱟᱵᱚᱱᱟ᱾ ᱚᱱᱟ ᱥᱟᱶ ᱥᱟᱶᱛᱮ ᱚᱞ ᱤᱱᱰᱤᱭᱟ ᱨᱮᱰᱤᱭᱳ ᱨᱮᱱ ᱨᱟᱸᱪᱤ ᱨᱮᱱ ᱚᱱᱟ ᱨᱮᱱ ᱦᱚᱸ ᱢᱤᱫ ᱚᱠᱛᱚ ᱡᱚᱯᱲᱟᱣ ᱛᱟᱦᱮᱸ ᱠᱟᱱᱟ᱾ ᱱᱚᱝᱠᱟ ᱟᱹᱛᱷᱟᱹᱱ ᱠᱟᱹᱢᱤ ᱥᱟᱞᱟᱜ ᱟᱵᱚᱨᱮᱱ ᱰᱚᱠᱴᱚᱨ ᱠᱮ ᱥᱤ ᱴᱩᱰᱩ ᱜᱚᱢᱠᱮ ᱡᱚᱯᱲᱟᱣ ᱛᱟᱦᱮᱸ ᱠᱟᱱ ᱛᱟᱵᱚᱱᱟ᱾ ᱩᱱᱤ ᱜᱚᱢᱠᱮ ᱱᱚᱣᱟ ᱠᱚ ᱡᱚᱯᱲᱟᱣ ᱠᱚ ᱠᱷᱟᱹᱛᱤᱨ ᱡᱟᱦᱟᱸ ᱠᱚ ᱢᱟᱹᱱ ᱠᱚ ᱜᱮ ᱟᱨ ᱥᱟᱞ ᱥᱚᱱᱢᱟᱱ ᱱᱚᱰᱮ ᱟᱹᱫᱤᱵᱟᱹᱥᱤ ᱥᱚᱱᱢᱟᱱ 2006, ᱨᱚᱢᱚᱱᱤᱠᱟ ᱯᱷᱟᱣᱩᱱᱰᱮᱥᱚᱱ ᱱᱤᱭᱩ ᱫᱤᱞᱞᱤ ᱥᱩᱫᱚᱨᱥᱚᱱ ᱥᱚᱱᱢᱟᱱ 2008, ᱱᱚᱝᱠᱟ ᱧᱟᱢ ᱟᱠᱟᱫ ᱛᱟᱵᱚᱱᱟ᱾ ᱱᱤᱛᱚᱜ ᱫᱚᱧ ᱱᱮᱦᱚᱨᱟ ᱟᱵᱚ ᱥᱟᱱᱟᱢ ᱵᱚᱱ ᱵᱟᱲᱟᱭᱟ ᱡᱮ ᱢᱤᱥᱚᱱᱟᱨᱤ ᱯᱤᱨᱤᱭᱚᱰ ᱨᱮᱱᱟᱜ ᱠᱟᱛᱷᱟ, ᱡᱮ ᱢᱤᱥᱚᱱᱟᱨᱤ ᱯᱤᱨᱤᱭᱚᱰ ᱠᱷᱚᱱ ᱚᱠᱟ ᱞᱮᱠᱟ ᱪᱟᱨᱪᱟᱜ ᱠᱟᱱ ᱛᱟᱦᱮᱸᱫ, ᱪᱮᱫ ᱞᱮᱠᱟ ᱮᱛᱚᱦᱚᱵ ᱟᱠᱟᱱᱟ, ᱟᱨ ᱪᱟᱨᱪᱟ ᱡᱟᱦᱟᱸ ᱚᱠᱟᱨᱮ ᱵᱟᱝ ᱟᱸᱡᱚᱢᱚᱜ ᱠᱟᱱᱟ ᱛᱟᱦᱚᱞᱮ ᱵᱟᱝ? ᱦᱤᱡᱩᱜᱼᱟ᱾ ᱦᱮᱸ? ᱟᱢᱟᱜ ᱫᱚ ᱛᱟᱺᱜᱤ ᱦᱩᱭᱩᱜᱼᱟ᱾ ᱡᱚᱦᱟᱨ ᱜᱮ᱾ ᱦᱮᱸ, ᱡᱚᱦᱟᱨ ᱜᱚᱢᱠᱮ᱾ ᱟᱹᱞᱤᱧᱟᱜ ᱨᱚᱲ ᱪᱟᱞᱟᱜ ᱠᱟᱱᱟ? ᱦᱮᱸ, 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 ᱤᱧᱟᱹᱜ ᱨᱚᱲ ᱪᱟᱞᱟᱜ ᱠᱟᱱᱟ ᱥᱮ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱴᱷᱤᱠ ᱜᱮᱭᱟ᱾ ᱟᱪᱪᱷᱟ, ᱟᱪᱪᱷᱟ, ᱴᱷᱤᱠ ᱜᱮᱭᱟ᱾ ᱢᱟ ᱛᱟᱦᱚᱞᱮ ᱜᱚᱢᱠᱮ, ᱜᱟᱞᱢᱟᱨᱟᱣ ᱞᱟᱹᱜᱤᱫ ᱰᱚᱠᱴᱚᱨ ᱠᱮ ᱥᱤ ᱴᱩᱰᱩ᱾ ᱦᱮᱸ, ᱦᱮᱸ᱾ ᱡᱮᱛᱮ ᱠᱷᱚᱱ ᱢᱟᱲᱟᱝ ᱛᱮᱫᱚ ᱡᱟᱦᱟᱸᱭ ᱜᱚᱢᱠᱮ ᱛᱟᱠᱚ ᱨᱮᱱ ᱟᱥᱩᱣᱟ ᱠᱚᱢᱤᱴᱤ ᱨᱮᱱ ᱵᱟᱥᱠᱮ ᱜᱚᱢᱠᱮ, ᱦᱟᱸᱥᱫᱟᱜ ᱜᱚᱢᱠᱮ, ᱟᱨ ᱥᱟᱶᱛᱮ ᱯᱟᱹᱨᱥᱤ ᱥᱟᱶᱦᱮᱫ ᱨᱮᱱ ᱡᱟᱦᱟᱸ ᱫᱩᱞᱟᱹᱲᱤᱭᱟᱹ ᱠᱚ, ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ ᱟᱨ ᱫᱩᱞᱟᱹᱲ ᱛᱟᱦᱮᱱ ᱠᱟᱱᱟ᱾ ᱛᱮᱦᱮᱧ ᱟᱯᱮ ᱯᱟᱦᱴᱟ ᱠᱷᱚᱱ ᱤᱧ ᱢᱤᱫ ᱵᱟᱨ ᱠᱟᱛᱷᱟ ᱨᱚᱲ ᱨᱮᱱᱟᱜ ᱫᱟᱣ ᱯᱮ ᱮᱢᱟᱫ ᱫᱤᱧᱟ, ᱱᱚᱣᱟ ᱞᱟᱹᱜᱤᱫ ᱛᱮᱫᱚ ᱟᱹᱰᱤ ᱟᱹᱰᱤᱧ ᱥᱟᱨᱦᱟᱣᱮᱫ ᱯᱮᱭᱟ᱾ ᱛᱮᱦᱮᱧ ᱥᱟᱱᱛᱟᱲᱤ ᱥᱟᱶᱦᱮᱫ ᱨᱮᱱᱟᱜ ᱨᱚᱲ ᱥᱟᱶᱦᱮᱫ ᱥᱮ ᱨᱚᱲ ᱯᱟᱹᱨᱥᱤ ᱤᱫᱤ ᱠᱟᱛᱮ ᱟᱵᱚᱭᱤᱡ ᱜᱚᱢᱠᱮ ᱞᱟᱹᱭ ᱠᱮᱜᱼᱟᱭ, ᱱᱟᱯᱟᱭ ᱠᱮᱜᱼᱟᱭ, ᱨᱚᱲ ᱠᱮᱜᱼᱟᱭ, ᱤᱧᱤᱧ ᱵᱩᱡᱷᱟᱹᱣ ᱠᱮᱜᱼᱟ᱾ ᱟᱫᱚ ᱚᱸᱰᱮ ᱢᱤᱫ ᱵᱟᱨ ᱠᱟᱛᱷᱟ ᱤᱧ ᱩᱱᱤᱭᱟᱜ ᱵᱟᱨᱮᱛᱮ ᱢᱮᱢᱮᱱ ᱥᱟᱱᱟᱧ ᱠᱟᱱᱟ, ᱢᱮᱱ ᱵᱟᱭ ᱪᱤᱱᱦᱟᱹᱣᱤᱧᱟ᱾ ᱟᱫᱚ ᱱᱚᱣᱟ ᱫᱚ ᱟᱯᱮ ᱴᱷᱮᱱ ᱯᱩᱥᱴᱟᱹᱣ ᱠᱟᱛᱮᱧ ᱞᱟᱹᱭ ᱠᱟᱜ ᱠᱟᱱᱟ, ᱯᱟᱞᱮᱫ ᱡᱟᱦᱟᱸ ᱛᱤᱱᱟᱹᱜ ᱜᱮ ᱥᱟᱱᱛᱟᱲᱤ ᱥᱟᱦᱤᱛ ᱯᱮ ᱚᱞ ᱟᱠᱟᱜᱼᱟ, ᱥᱟᱦᱤᱛ ᱜᱤᱧ ᱯᱟᱲᱦᱟᱣ ᱟᱠᱟᱜᱼᱟ, ᱱᱚᱣᱟ ᱨᱮ ᱤᱧᱟᱹᱜ ᱟᱛᱢᱚ ᱵᱤᱥᱣᱟᱥ ᱢᱮᱱᱟᱜᱼᱟ᱾ ᱟᱨ ᱤᱧ ᱡᱩᱫᱤ ᱱᱚᱝᱠᱟ ᱪᱮᱦᱨᱟ ᱛᱮ ᱵᱟᱯᱮ ᱧᱮᱞ ᱟᱠᱟᱫᱤᱧ ᱨᱮᱦᱚᱸ, ᱤᱧ ᱫᱚ ᱢᱤᱫᱴᱮᱡ ᱠᱮ ᱥᱤ ᱴᱩᱰᱩ ᱦᱚᱲ, ᱟᱵᱚᱭᱤᱡ ᱦᱚᱲ ᱜᱮ ᱢᱮᱱᱟᱭᱟ, ᱨᱟᱸᱪᱤ ᱤᱭᱩᱱᱤᱵᱷᱟᱨᱥᱤᱴᱤ ᱨᱮ ᱯᱨᱚᱯᱷᱮᱥᱟᱨ᱾ ᱤᱧ ᱫᱚ ᱥᱟᱱᱛᱟᱲ ᱜᱮ ᱠᱟᱛᱮ ᱜᱮᱧ ᱦᱮᱡ ᱞᱮᱱᱟ ᱟᱨ ᱚᱸᱰᱮ ᱠᱷᱚᱱ ᱜᱤᱧ ᱨᱤᱴᱟᱭᱟᱨ ᱟᱠᱟᱱᱟ᱾ ᱢᱮᱱᱠᱷᱟᱱ ᱯᱨᱚᱯᱷᱮᱥᱚᱨ ᱫᱚ ᱛᱤᱥ ᱦᱚᱸ ᱵᱟᱠᱚ ᱨᱤᱴᱟᱭᱟᱨᱚᱜᱼᱟ᱾ ᱪᱮᱫᱟᱜ? ᱤᱧ ᱫᱚ ᱱᱤᱛ ᱦᱚᱸ ᱥᱮᱱᱴ ᱡᱮᱵᱤᱭᱟᱨᱥ ᱠᱚᱞᱮᱡᱽ ᱨᱮ ᱠᱟᱹᱢᱤ ᱠᱟᱱ ᱜᱤᱭᱟᱹᱧ, ᱮᱡ ᱮ ᱨᱤᱥᱟᱨᱪᱟᱨ ᱨᱤᱱᱤᱡ ᱯᱨᱚᱯᱷᱮᱥᱟᱨ, ᱦᱮᱰ ᱟᱨ ᱰᱟᱭᱨᱮᱠᱴᱚᱨ᱾ ᱟᱨ ᱱᱚᱣᱟ ᱦᱚᱸ ᱱᱚᱝᱠᱟ ᱫᱚ ᱵᱟᱝᱟ, ᱠᱷᱟᱹᱞᱤ ᱮᱢᱱᱤ ᱫᱚ ᱵᱟᱝᱟ, ᱩᱱᱠᱩ ᱫᱚ ᱤᱧ ᱦᱚᱸ ᱡᱟᱦᱟᱸᱭᱟᱜ ᱢᱤᱫᱴᱮᱱ ᱯᱨᱚᱯᱷᱮᱥᱟᱨᱟᱜ ᱫᱚᱨᱢᱟᱦᱟ ᱥᱮ ᱡᱟᱦᱟᱸ ᱵᱮᱛᱚᱱ ᱥᱮᱱᱴ ᱡᱮᱵᱤᱭᱟᱨᱥ ᱠᱚᱞᱮᱡᱽ ᱮ ᱤᱢᱟᱹᱧ ᱠᱟᱱᱟ, ᱱᱚᱝᱠᱟ ᱜᱮ᱾ ᱟᱫᱚ ᱚᱱᱟ ᱪᱤᱠᱟ ᱯᱟᱞᱮᱫ ᱱᱚᱣᱟ ᱠᱚ ᱥᱟᱦᱤᱛ ᱨᱮᱱᱟᱜ ᱮᱛᱚᱦᱚᱵ ᱠᱷᱚᱱ ᱱᱤᱛᱚᱜ ᱫᱷᱟᱹᱵᱤᱡ ᱡᱟᱦᱟᱸᱧ ᱪᱚᱨᱪᱟ ᱤᱫᱤᱭᱮᱜᱼᱟ, ᱚᱱᱟ ᱠᱚ ᱩᱱᱠᱩ ᱵᱷᱟᱹᱜᱤ ᱥᱮ ᱵᱟᱰᱟᱭ ᱥᱟᱱᱟᱭᱮᱫ ᱠᱚᱣᱟ, ᱚᱱᱟ ᱛᱮᱜᱮ ᱤᱧ ᱱᱚᱣᱟ ᱠᱟᱹᱢᱤ ᱨᱮᱫᱚ ᱦᱟᱛᱟᱣ ᱟᱠᱟᱫ ᱛᱤᱧᱟ᱾ ᱛᱚᱵᱮ ᱮᱱᱠᱷᱟᱱ ᱛᱮᱦᱮᱧ ᱫᱚ ᱟᱨᱦᱚᱸ ᱢᱤᱫ ᱠᱟᱛᱷᱟᱧ ᱞᱟᱹᱭ ᱟᱯᱮ ᱠᱟᱱᱟ᱾ ᱠᱮ ᱥᱤ ᱴᱩᱰᱩ ᱢᱟ ᱟᱵᱚ ᱪᱚᱱᱫᱨᱚ ᱴᱩᱰᱩ ᱯᱩᱨᱟᱹ ᱧᱩᱛᱩᱢ ᱠᱟᱱ ᱛᱟᱭᱟ, ᱟᱹᱛᱩ ᱫᱤᱥᱚᱢ ᱨᱮᱜᱮ ᱦᱟᱨᱟ ᱟᱠᱟᱱᱟᱭ ᱟᱨ ᱱᱚᱰᱮ ᱨᱟᱸᱪᱤ ᱵᱤᱥᱥᱚᱵᱤᱫᱽᱫᱟᱞᱚᱭ ᱥᱮᱴᱮᱨᱮᱱᱟᱭ᱾ ᱟᱨ ᱵᱷᱟᱨᱚᱛ ᱡᱟᱠᱟᱛ ᱨᱮ ᱤᱭᱩᱱᱤᱵᱷᱟᱨᱥᱤᱴᱤ ᱥᱟᱱᱛᱟᱲ ᱨᱮᱱᱟᱜ ᱞᱮᱱᱫᱮᱱ ᱠᱟᱨᱵᱟᱨ ᱦᱩᱭ ᱟᱠᱟᱱᱟ᱾ ᱟᱵᱚ ᱜᱚᱢᱠᱮ ᱵᱟᱥᱠᱮ ᱞᱟᱹᱭ ᱠᱮᱫ ᱞᱮᱠᱟ, ᱯᱟᱞᱮᱫ ᱡᱮᱛᱟ ᱨᱮᱜᱮᱧ ᱥᱮᱴᱮᱨ ᱟᱠᱟᱱᱟ᱾ ᱟᱨ ᱥᱟᱱᱛᱟᱲ ᱯᱟᱥᱴᱟ ᱠᱷᱚᱱ ᱡᱟᱦᱟᱸ ᱠᱟᱹᱢᱤ ᱨᱮᱱᱟᱜ, ᱚᱱᱟ ᱠᱟᱹᱢᱤ ᱫᱚᱧ ᱠᱟᱹᱢᱤ ᱟᱹᱜᱩ ᱟᱠᱟᱫᱼᱟ᱾ ᱫᱚᱥᱟᱨ ᱠᱟᱛᱷᱟ, ᱱᱤᱛ ᱢᱟ ᱥᱚᱦᱚᱨ ᱵᱟᱡᱟᱨ ᱨᱮ ᱢᱤᱱᱟᱹᱧᱟ, ᱟᱢ ᱪᱮᱫ ᱞᱮᱠᱟᱨᱮ ᱥᱟᱱᱛᱟᱲᱤ ᱥᱟᱦᱤᱛ ᱨᱮ ᱱᱩᱱᱟᱹᱜ ᱞᱤᱴᱟᱨᱮᱪᱟᱨ ᱥᱮ ᱥᱟᱦᱤᱛ ᱪᱮᱛᱟᱱ ᱟᱢᱟᱜ ᱪᱮᱫᱟᱜ ᱨᱩᱪᱤ? ᱡᱟᱱᱟᱢ ᱯᱟᱹᱨᱥᱤ ᱫᱚ, ᱵᱷᱟᱥᱟ ᱫᱚ ᱡᱮᱛᱮ ᱦᱚᱲ ᱡᱟᱱᱟᱢ ᱟᱭᱳ ᱴᱷᱮᱱ ᱜᱮᱵᱚᱱ ᱪᱮᱫᱮᱜᱼᱟ, ᱢᱮᱱᱠᱷᱟᱱ ᱥᱟᱦᱤᱛ ᱡᱮ ᱚᱱᱟᱨᱮ ᱥᱤᱨᱡᱟᱹᱣ ᱫᱚ ᱢᱤᱫᱴᱤᱡ ᱟᱞᱟᱜᱽ ᱠᱟᱞᱟ ᱠᱟᱱᱟ ᱥᱮ ᱟᱞᱟᱜᱽ ᱵᱤᱫᱷᱟ ᱠᱟᱱᱟ᱾ ᱛᱚᱵᱮ ᱡᱮᱛᱮ ᱠᱷᱚᱱ ᱢᱟᱲᱟᱝ ᱛᱮᱫᱚ ᱢᱤᱫᱴᱮᱱ ᱱᱚᱝᱠᱟᱱ ᱢᱤᱫᱴᱤᱡ ᱯᱩᱛᱷᱤᱧ ᱫᱮᱠᱷᱟᱣ, ᱡᱟᱦᱟᱸ ᱚᱱᱟ ᱨᱮᱭᱟᱜ ᱯᱩᱛᱷᱤ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱨᱥᱟᱞ᱾ ᱱᱚᱣᱟ ᱢᱟᱨᱥᱟᱞ ᱯᱩᱛᱷᱤ ᱫᱚ 1941 ᱨᱟᱡᱽᱫᱟ ᱟᱹᱛᱩ ᱠᱷᱚᱱ ᱜᱮ ᱪᱷᱟᱯᱟ ᱞᱮᱱᱟ᱾ ᱟᱨ ᱤᱧᱤᱧ ᱡᱟᱱᱟᱢ ᱟᱠᱟᱱ 1952 ᱨᱮ᱾ ᱮᱱᱠᱷᱟᱱ ᱱᱚᱜᱼᱚᱭ ᱡᱮ 10 ᱥᱟᱞ ᱢᱟᱲᱟᱝ ᱨᱮ ᱤᱧ ᱨᱟᱡᱽᱫᱟ ᱟᱹᱛᱩ ᱨᱮᱜᱮ ᱱᱚᱣᱟ ᱥᱟᱱᱛᱟᱲᱤ ᱨᱮᱱᱟᱜ ᱢᱤᱫᱴᱤᱡ ᱯᱩᱛᱷᱤ ᱠᱚ ᱪᱷᱟᱯᱟ ᱥᱚᱫᱚᱨ ᱟᱠᱟᱫᱼᱟ, ᱡᱟᱦᱟᱸ ᱡᱮ ᱱᱚᱣᱟ ᱨᱮᱫᱚ ᱯᱚᱛᱨᱤᱠᱟ ᱠᱟᱱᱟ᱾ ᱟᱨ ᱱᱚᱣᱟ ᱨᱮᱫᱚ ᱯᱚᱛᱨᱤᱠᱟ ᱨᱮᱫᱚ ᱠᱚᱢ ᱥᱮ ᱠᱚᱢ 10 ᱦᱚᱲᱟᱜ ᱜᱟᱱ ᱠᱟᱹᱦᱱᱤ ᱢᱮᱱᱟᱜᱼᱟ, ᱠᱚᱵᱤᱛᱟ ᱢᱮᱱᱟᱜᱼᱟ᱾ ᱟᱫᱚ ᱱᱚᱣᱟ ᱱᱚᱝᱠᱟᱱ ᱡᱤᱱᱤᱥ ᱤᱧ ᱴᱷᱮᱱ ᱢᱮᱱᱟᱜᱼᱟ᱾ ᱥᱟᱱᱛᱟᱲᱤ ᱥᱟᱦᱤᱛ ᱨᱮ ᱡᱟᱦᱟᱸ ᱛᱤᱱᱟᱹᱜ ᱜᱮ ᱮᱛᱚᱦᱚᱵ ᱠᱷᱚᱱ ᱱᱤᱛᱚᱜ ᱫᱷᱟᱹᱨᱤᱡ ᱪᱷᱟᱯᱟ ᱟᱠᱟᱱᱟ, ᱯᱟᱞᱮᱫ ᱵᱟᱹᱲᱛᱤ ᱠᱷᱚᱱ ᱵᱟᱹᱲᱛᱤ ᱯᱩᱛᱷᱤ ᱯᱚᱛᱨᱤᱠᱟ ᱫᱚ ᱢᱮᱱᱟᱜᱼᱟ᱾ ᱚᱱᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ᱾ ᱤᱧ ᱴᱷᱮᱱ ᱫᱚ 5000 ᱠᱷᱚᱱ 10,000 ᱠᱤᱛᱟᱹᱵ ᱢᱮᱱᱟᱜᱼᱟ᱾ ᱟᱨ ᱩᱱᱟᱹᱜ ᱯᱚᱛᱨᱤᱠᱟ ᱦᱚᱸ ᱢᱮᱱᱟᱜᱼᱟ᱾ ᱱᱚᱣᱟ ᱞᱟᱹᱜᱤᱫ ᱛᱮ ᱨᱤᱥᱟᱨᱪ ᱥᱮᱱᱴᱟᱨ ᱟᱞᱮ ᱟᱹᱛᱩ ᱨᱟᱡᱽᱫᱟ ᱨᱮ ᱟᱹᱰᱤ ᱢᱟᱨᱟᱝ᱾ ᱡᱩᱫᱤ ᱡᱟᱦᱟᱸᱭ ᱠᱚ ᱛᱟᱭᱚᱢ ᱛᱮ ᱥᱟᱱᱛᱟᱲᱤ ᱯᱟᱹᱨᱥᱤ ᱥᱟᱶᱦᱮᱫ ᱨᱮ ᱨᱩᱪᱤ ᱟᱨ ᱱᱚᱣᱟ ᱡᱟᱜᱟᱣ ᱞᱟᱹᱜᱤᱫ ᱟᱯᱮ ᱯᱮ ᱛᱟᱦᱮᱱᱟ, ᱱᱚᱰᱮ ᱨᱤᱥᱟᱨᱪ, ᱟᱯᱮ ᱱᱚᱰᱮ ᱠᱷᱚᱱ ᱯᱮ ᱨᱤᱥᱟᱨᱪ ᱫᱟᱲᱮᱭᱟᱜᱼᱟ᱾ ᱡᱮ ᱠᱳᱱᱳ ᱠᱤᱛᱟᱹᱵ ᱜᱮ ᱚᱱᱟ ᱫᱚ ᱧᱟᱢᱚᱜᱼᱟ᱾ ᱟᱨ ᱡᱩᱫᱤ ᱚᱱᱟ ᱚᱨᱤᱡᱤᱱᱟᱞ ᱠᱤᱛᱟᱹᱵ ᱵᱟᱝ ᱧᱟᱢᱚᱜᱼᱟ, ᱚᱱᱟ ᱨᱮᱭᱟᱜ ᱡᱮᱨᱚᱠᱥ ᱠᱚᱯᱤ ᱦᱚᱸ ᱧᱟᱢ ᱫᱟᱲᱮᱭᱟᱜᱼᱟ᱾ ᱟᱫᱚ ᱫᱮ ᱮᱱᱠᱷᱟᱱ ᱱᱤᱛᱚᱜ ᱫᱚ ᱡᱟᱦᱟᱸ ᱱᱚᱣᱟ ᱤᱧᱟᱹᱜ ᱨᱩᱪᱤ ᱨᱮᱱᱟᱜ, ᱥᱟᱦᱤᱛ ᱚᱞ ᱨᱮᱱᱟᱜ ᱥᱮ ᱥᱤᱨᱡᱟᱹᱣ ᱨᱮᱱᱟᱜ ᱚᱠᱟ ᱠᱷᱚᱱ ᱩᱫᱽᱜᱟᱹᱣ ᱦᱮᱡ ᱞᱮᱱᱟ, ᱚᱠᱟ ᱠᱷᱚᱱ ᱩᱱᱟᱹᱜ ᱫᱷᱟᱹᱨᱤᱡ ᱛᱮᱦᱮᱧ ᱤᱧ ᱥᱮᱴᱮᱨᱮᱱᱟ, ᱱᱚᱣᱟ ᱫᱚ ᱤᱧ ᱫᱚ ᱢᱤᱫ ᱠᱷᱚᱱ ᱫᱚ ᱨᱟᱡᱽᱫᱟ ᱟᱹᱛᱩ ᱠᱷᱚᱱ ᱜᱮ ᱧᱟᱢ ᱠᱮᱜᱼᱟᱹᱧ᱾ ᱟᱨ ᱚᱱᱟ ᱪᱤᱠᱟᱹ ᱡᱮᱛᱮ ᱠᱷᱚᱱ ᱢᱟᱲᱟᱝ ᱫᱚ ᱤᱧ ᱫᱚ 1969 ᱠᱷᱚᱱ ᱜᱮ ᱠᱚᱵᱤᱛᱟ ᱟᱨ ᱰᱨᱟᱢᱟ ᱚᱞ ᱮᱦᱚᱵ ᱟᱠᱟᱜᱼᱟ᱾ ᱪᱤᱠᱟᱹᱛᱮ ᱩᱱ ᱡᱚᱠᱷᱚᱱ ᱫᱚ ᱟᱹᱰᱤ ᱱᱚᱣᱟ ᱛᱟᱦᱮᱸ ᱠᱟᱱᱟ, ᱚᱠᱚᱭ ᱚᱞᱟᱭ ᱵᱟᱭ ᱚᱞᱟ᱾ ᱠᱷᱟᱱ ᱤᱧ ᱡᱚᱠᱷᱚᱱ ᱥᱟᱱᱛᱟᱲᱤ ᱥᱟᱦᱤᱛ ᱨᱮ ᱠᱟᱹᱴᱤᱡ ᱯᱩᱛᱷᱤ ᱠᱚ ᱚᱞ ᱦᱚᱴᱚ ᱠᱟᱜ ᱱᱟ, ᱱᱩᱠᱩᱣᱟᱜ ᱟᱹᱜᱩᱣᱟᱹᱱ ᱠᱚ ᱟᱨ ᱱᱩᱠᱩᱣᱟᱜ ᱜᱮ ᱠᱟᱹᱢᱤ ᱠᱚᱜᱮ ᱤᱧ ᱫᱚ ᱟᱨᱦᱚᱸ ᱢᱟᱲᱟᱝ ᱥᱮᱫ ᱱᱤᱛᱚᱜ ᱫᱚ ᱞᱟᱦᱟ ᱫᱚ ᱟᱵᱚ ᱴᱷᱮᱱ ᱫᱚᱧ ᱥᱮᱴᱮᱨ᱾ ᱡᱟᱦᱟᱸ ᱛᱮᱦᱮᱧ ᱟᱥᱣᱟ ᱯᱟᱥᱴᱟ ᱥᱮᱱ ᱠᱷᱚᱱ ᱤᱧ ᱴᱷᱮᱱ ᱱᱮᱣᱛᱟ ᱦᱮᱡ ᱮᱱᱟ᱾ ᱱᱮᱣᱛᱟ ᱨᱮᱫᱚ ᱠᱟᱛᱷᱟ ᱛᱟᱦᱮᱸᱭᱮᱱᱟ ᱢᱤᱥᱚᱱᱟᱨᱤ ᱚᱵᱚᱛᱟᱨ ᱠᱚᱨᱮᱱᱟᱜ ᱯᱟᱹᱨᱥᱤ ᱥᱟᱶᱦᱮᱫ ᱤᱫᱤ ᱠᱟᱛᱮ ᱞᱟᱹᱭ ᱨᱮᱱᱟᱜ᱾ ᱛᱚᱵᱮ ᱮᱱᱠᱷᱟᱱ ᱡᱮᱛᱮ ᱜᱮ ᱱᱚᱣᱟ ᱛᱟᱵᱚᱱᱟ ᱡᱮ ᱥᱟᱱᱛᱟᱲᱤ ᱥᱟᱶᱦᱮᱫ ᱨᱮᱱᱟᱜ ᱥᱟᱦᱤᱛᱛᱚ ᱫᱚ ᱮᱦᱚᱵ ᱟᱠᱟᱱᱟ ᱨᱚᱲ ᱥᱟᱶᱦᱮᱫ ᱠᱷᱚᱱ ᱜᱮ᱾ ᱡᱮᱞᱮᱠᱟ ᱱᱤᱭᱟᱹ ᱢᱟᱲᱟᱝ ᱜᱚᱢᱠᱮ ᱢᱮᱱ ᱠᱮᱜᱼᱟᱭ, ᱩᱱᱤ ᱫᱚ ᱨᱚᱲ ᱯᱟᱹᱨᱥᱤ ᱨᱚᱲ ᱠᱮᱜᱼᱟᱭ, ᱢᱟᱱᱮ ᱡᱟᱦᱟᱸ ᱞᱤᱠᱷᱤᱛ ᱫᱚ ᱱᱤᱛᱚᱜ ᱫᱷᱟᱹᱨᱤᱡ ᱵᱟᱝ ᱢᱮᱱ ᱟᱠᱟᱫ, ᱡᱟᱦᱟᱸ ᱢᱚᱪᱟ ᱢᱚᱪᱟ ᱵᱚ ᱨᱚᱲ ᱠᱟᱱᱟ᱾ ᱠᱤᱱᱛᱩ ᱡᱚᱠᱷᱚᱱ ᱤᱫᱤᱭᱮᱱᱟ ᱨᱚᱲ ᱠᱷᱚᱱ ᱦᱚᱸ ᱛᱟᱭᱚᱢ ᱫᱚ ᱡᱚᱠᱷᱚᱱ ᱥᱤᱨᱡᱟᱹᱣ ᱮᱱᱟ, ᱠᱟᱹᱡ ᱠᱟᱹᱡ ᱛᱮ ᱥᱟᱶᱦᱮᱫ ᱫᱚ ᱥᱤᱨᱡᱟᱹᱣ ᱮᱱᱟ᱾ ᱥᱟᱶᱦᱮᱫ ᱡᱚᱠᱷᱚᱱ ᱥᱤᱨᱡᱟᱹᱣ ᱮᱱᱟ, ᱮᱛᱚᱦᱚᱵ ᱨᱮ ᱨᱚᱲ ᱥᱟᱶᱦᱮᱫ ᱜᱮ ᱛᱟᱦᱮᱸ ᱠᱟᱱᱟ, ᱡᱟᱦᱟᱸ ᱦᱤᱱᱫᱤ ᱛᱮᱫᱚ ᱥᱮ ᱩᱲᱤᱭᱟ ᱛᱮᱫᱚ ᱥᱮ ᱵᱟᱝᱞᱟ ᱛᱮᱫᱚ ᱞᱳᱠᱚ ᱥᱟᱦᱤᱛ ᱠᱚ ᱢᱮᱛᱟᱜᱟᱜᱼᱟ, ᱡᱮ ᱯᱷᱳᱠ ᱢᱮᱛᱟᱜᱟᱜᱼᱟ᱾ ᱯᱷᱳᱠ ᱞᱤᱴᱟᱨᱮᱪᱟᱨ ᱫᱚ ᱚᱱᱟ ᱠᱟᱱᱟ ᱡᱟᱦᱟᱸ ᱜᱮ ᱥᱮᱫᱟᱭ ᱦᱟᱯᱲᱟᱢ ᱠᱷᱚᱱ ᱛᱤᱥ ᱠᱚ ᱥᱤᱨᱡᱟᱹᱣ ᱦᱚᱴᱚ ᱟᱠᱟᱫ ᱵᱚᱱᱟ ᱟᱨ ᱟᱵᱚ ᱴᱷᱮᱱ ᱱᱤᱛ, ᱟᱨ ᱚᱱᱟ ᱜᱮ ᱱᱤᱛᱚᱜ ᱟᱵᱚ ᱫᱚ ᱯᱚᱨᱚᱢᱯᱚᱨᱟ ᱵᱚ ᱞᱟᱜᱟᱣ ᱟᱹᱜᱩᱭᱮᱫᱼᱟ᱾ ᱱᱚᱣᱟ ᱫᱚ ᱡᱟᱦᱟᱱ ᱠᱟᱜᱚᱡᱽ ᱠᱚᱞᱚᱢ ᱨᱮ ᱰᱚᱠᱩᱢᱮᱱᱴᱥ ᱫᱚ ᱚᱞ ᱵᱟᱹᱱᱩᱜ ᱟᱹᱱᱤᱡ, ᱢᱟᱲᱟᱝ ᱫᱚ ᱵᱟᱭ ᱛᱟᱦᱮᱸ ᱠᱟᱱᱟ᱾ ᱱᱤᱛᱚᱜ ᱫᱚ ᱱᱚᱣᱟ ᱫᱚ ᱱᱚᱝᱠᱟ ᱛᱮ ᱥᱮᱴᱮᱨᱚᱜ ᱠᱟᱱᱟ, ᱚᱱᱟ ᱫᱚ ᱠᱟᱹᱡ ᱠᱟᱹᱡ ᱛᱮ ᱨᱟᱠᱟᱵᱚᱜ ᱠᱟᱱᱟ᱾ ᱚᱱᱟ ᱨᱮᱫᱚ ᱦᱟᱱᱛᱮ ᱱᱟᱛᱮ ᱢᱤᱫ ᱵᱟᱨ ᱦᱟᱱᱛᱮ ᱱᱟᱛᱮᱜ ᱠᱟᱱᱟ, ᱚᱱᱟ ᱫᱚ ᱯᱚᱨᱚᱢᱯᱚᱨᱟ ᱜᱮ ᱚᱱᱟ ᱫᱚ ᱞᱳᱯ ᱦᱤᱡᱩᱜ ᱠᱟᱱᱟ᱾ ᱟᱫᱚ ᱚᱱᱠᱟ ᱛᱮᱜᱮ ᱱᱩᱠᱩ ᱤᱥᱟᱭ ᱢᱤᱥᱚᱱ ᱦᱤᱡᱩᱜ ᱢᱟᱲᱟᱝ ᱟᱵᱚᱨᱮᱱ ᱥᱟᱱᱛᱟᱲ ᱠᱚᱫᱚ ᱢᱚᱪᱟ ᱢᱚᱪᱟ ᱛᱮ, ᱞᱩᱛᱩᱨ ᱞᱩᱛᱩᱨ ᱛᱮ ᱱᱚᱣᱟ ᱠᱚᱫᱚ ᱟᱸᱡᱚᱢ ᱦᱮᱡ ᱟᱠᱟᱱᱟ ᱟᱨ ᱥᱮᱨᱮᱧ ᱟᱹᱜᱩᱭᱮᱫᱼᱟ ᱠᱚ᱾ ᱟᱵᱚᱣᱟᱜ ᱮᱱᱮᱡ ᱥᱮᱨᱮᱧ ᱨᱮᱫᱚ ᱚᱠᱚᱭ ᱡᱮ ᱟᱠᱷᱲᱟ ᱯᱤᱸᱰᱟᱹᱨᱤ ᱥᱮ ᱫᱷᱟᱨᱮ ᱨᱮ ᱛᱤᱸᱜᱩ ᱠᱟᱛᱮ ᱫᱚ ᱟᱵᱚ ᱫᱚ ᱧᱮᱧᱮᱞ ᱦᱚᱲ ᱫᱚᱵᱚ ᱵᱟᱝ ᱠᱟᱱᱟ᱾ ᱟᱵᱚ ᱫᱚ ᱥᱚᱦᱚᱵᱷᱟᱜᱤᱛᱟ, ᱚᱸᱰᱮ ᱢᱮᱥᱟ ᱠᱟᱛᱮ ᱜᱮ ᱚᱸᱰᱮ ᱫᱚ ᱟᱵᱚ ᱫᱚᱵᱚᱱ ᱪᱮᱫᱟ ᱟᱨ ᱚᱱᱟ ᱟᱵᱚ ᱨᱟᱹᱥᱠᱟᱹ ᱨᱚᱢᱚᱡᱟᱵᱚᱱ᱾ ᱮᱱᱠᱷᱟᱱ ᱡᱟᱦᱟᱸ ᱛᱤᱱᱟᱹᱜ ᱜᱮ ᱛᱟᱦᱮᱸ ᱠᱟᱱᱟ, ᱚᱱᱟ ᱫᱚ ᱢᱚᱪᱟ ᱢᱚᱪᱟ ᱜᱮ ᱢᱮᱱᱟᱜᱼᱟ᱾ ᱚᱱᱠᱟ ᱜᱮ ᱠᱟᱹᱦᱱᱤ ᱦᱚᱸ, ᱡᱟᱦᱟᱸ ᱡᱮ ᱟᱵᱚᱣᱟᱜ ᱡᱟᱱᱟᱢ ᱡᱟᱹᱛ ᱨᱮᱱᱟᱜ ᱛᱤᱥ ᱠᱷᱚᱱ ᱥᱨᱤᱥᱴᱤ ᱟᱠᱟᱱᱟ, ᱚᱱᱟ ᱨᱮᱱᱟᱜ ᱡᱚᱛᱚ ᱦᱚᱲ ᱴᱷᱮᱱ ᱠᱟᱛᱷᱟ ᱢᱮᱱᱟᱜᱼᱟ᱾ ᱡᱟᱹᱛᱤ, ᱟᱵᱚ ᱫᱚ ᱡᱟᱹᱛᱤ ᱯᱟᱹᱨᱤᱥ ᱨᱮᱱᱟᱜ ᱠᱟᱛᱷᱟ ᱠᱚᱦᱚᱸ ᱥᱮᱫᱟᱭ ᱠᱷᱚᱱ ᱜᱮ ᱢᱮᱱᱟᱜᱼᱟ᱾ ᱟᱵᱚ ᱴᱷᱮᱱ ᱟᱹᱰᱤ ᱨᱚᱠᱚᱢ ᱱᱚᱝᱠᱟ ᱵᱚᱸᱜᱟ ᱵᱩᱨᱩ ᱠᱚᱨᱮᱱᱟᱜ ᱥᱨᱤᱥᱴᱤ ᱨᱮᱱᱟᱜ ᱥᱟᱱᱟᱢ ᱱᱚᱣᱟ ᱡᱤᱱᱤᱥ ᱠᱚᱫᱚ ᱢᱟᱲᱟᱝ ᱠᱷᱚᱱ ᱜᱮ ᱢᱮᱱᱟᱜᱼᱟ᱾ ᱢᱮᱱᱠᱷᱟᱱ ᱟᱵᱚᱨᱤᱱ ᱦᱚᱲ ᱠᱚ ᱡᱟᱜᱟᱣ ᱮᱱᱟ ᱡᱮ ᱮᱴᱟᱜ ᱥᱟᱹᱦᱤᱛ ᱡᱚᱠᱷᱚᱱ ᱠᱚ ᱧᱮᱞ ᱠᱮᱜᱼᱟ, ᱟᱵᱚᱣᱟᱜ ᱥᱟᱹᱦᱤᱛ ᱦᱚᱸ ᱡᱮᱛᱮ ᱠᱷᱚᱱ ᱢᱟᱲᱟᱝ ᱫᱚᱵᱚᱱ ᱚᱞᱟ᱾ ᱚᱱ ᱥᱟᱹᱦᱤᱛ ᱡᱟᱦᱟᱸ ᱞᱤᱴᱟᱨᱮᱪᱟᱨ ᱨᱮᱱᱟᱜ ᱚᱞ ᱛᱚᱞ ᱫᱚ ᱧᱟᱢᱚᱜ ᱠᱟᱱᱟ ᱢᱟᱹᱡᱷᱤ ᱨᱟᱢᱫᱟᱥ ᱴᱩᱰᱩ ᱴᱷᱮᱱ ᱠᱷᱚᱱ ᱜᱮ᱾ ᱚᱱᱟ ᱢᱟᱹᱡᱷᱤ ᱨᱟᱢᱫᱟᱥ ᱴᱩᱰᱩ ᱡᱟᱦᱟᱸ ᱠᱷᱮᱨᱣᱟᱲ ᱵᱚᱝᱥᱚ ᱫᱷᱚᱨᱚᱢ ᱚᱞ ᱟᱠᱟᱫ, ᱚᱱᱟ ᱫᱚ 1882 ᱨᱮ ᱪᱷᱟᱯᱟ ᱟᱠᱟᱱᱟ᱾ ᱢᱮᱱᱠᱷᱟᱱ ᱚᱱᱟ ᱠᱟᱜᱚᱡᱽ ᱨᱮ ᱤᱥᱣᱤ ᱚᱞ ᱫᱚ ᱵᱟᱹᱱᱩᱜ ᱟᱹᱱᱤᱡ᱾ ᱢᱮᱱᱠᱷᱟᱱ ᱟᱡ ᱨᱮ ᱡᱟᱦᱟᱸ ᱥᱤᱫᱚ ᱛᱟᱹᱠᱤᱱ ᱱᱩᱠᱤᱱ ᱢᱤᱫ ᱞᱮᱴᱟᱨ ᱚᱞ ᱦᱚᱴᱚ ᱠᱟᱛᱮ ᱢᱮᱱᱟᱜᱼᱟ ᱱᱤᱛᱚᱜ ᱦᱚᱸ ᱤᱧ ᱴᱷᱮᱱ, ᱡᱮ ᱱᱩᱠᱤᱱ ᱫᱚ ᱩᱱᱠᱤᱱ ᱜᱮᱠᱤᱱ ᱟᱭᱰᱮᱱᱴᱤᱯᱷᱟᱭ ᱟᱠᱟᱫ ᱥᱟᱹᱠᱤᱱ ᱡᱮ ᱱᱚᱣᱟ ᱫᱚ 1800 ᱱᱩᱱᱟᱹᱜ ᱥᱟᱞ ᱨᱮ ᱪᱷᱟᱯᱟ ᱟᱠᱟᱱᱟ, 82 ᱨᱮ ᱪᱷᱟᱯᱟ ᱟᱠᱟᱱᱟ, ᱟᱨ ᱤᱧ ᱵᱟᱵᱟ ᱫᱚ ᱱᱩᱱᱟᱹᱜ ᱥᱟᱞ ᱨᱮ ᱡᱟᱱᱟᱢ ᱟᱠᱟᱱᱟᱭ ᱟᱨ ᱱᱩᱱᱟᱹᱜ ᱥᱟᱞ ᱨᱮ ᱜᱚᱡ ᱟᱠᱟᱱᱟᱭ᱾ ᱩᱱᱠᱤᱱ ᱫᱚᱠᱤᱱ ᱚᱞ ᱛᱚᱞ ᱦᱚᱴᱚ ᱟᱠᱟᱫᱼᱟ᱾ ᱟᱨ ᱚᱱᱟ ᱡᱟᱦᱟᱸ ᱡᱮ ᱠᱷᱮᱨᱣᱟᱲ ᱵᱚᱝᱥᱚ ᱫᱷᱚᱨᱚᱢ ᱯᱩᱛᱷᱤ ᱡᱟᱦᱟᱸ ᱱᱤᱛᱚᱜ ᱵᱚᱱ ᱧᱮᱞᱮᱜᱼᱟ, ᱱᱚᱣᱟ ᱠᱷᱚᱱ ᱫᱚ ᱚᱱᱟ ᱯᱷᱟᱥᱴ ᱮᱰᱤᱥᱚᱱ ᱠᱳᱞᱠᱟᱛᱟ ᱵᱮᱫᱟᱱᱛᱚ ᱯᱨᱮᱥ ᱠᱷᱚᱱ ᱪᱷᱟᱯᱟ ᱞᱮᱱᱟ᱾ ᱚᱱᱟ ᱫᱚ ᱥᱩᱠᱛᱟᱨᱟ ᱞᱮᱠᱟᱱ ᱯᱩᱛᱷᱤ ᱛᱟᱦᱮᱸ ᱠᱟᱱᱟ᱾ ᱟᱨ ᱚᱱᱟ ᱯᱩᱛᱷᱤ ᱫᱚ ᱟᱵᱚ 60 ᱛᱟᱦᱮᱸ ᱠᱟᱱᱟ᱾ ᱱᱤᱛᱚᱜ ᱡᱟᱦᱟᱸ ᱡᱮ 200-300 ᱟᱜ ᱯᱮᱡᱽ ᱵᱚᱱ ᱧᱮᱞᱮᱜᱼᱟ ᱠᱷᱮᱨᱣᱟᱲ ᱵᱚᱝᱥᱚ ᱫᱷᱚᱨᱚᱢ ᱯᱩᱛᱷᱤ, ᱱᱚᱣᱟ ᱫᱚ ᱥᱮᱠᱮᱱᱰ ᱮᱰᱤᱥᱚᱱ ᱠᱟᱱᱟ᱾ ᱢᱟᱲᱟᱝ ᱮᱰᱤᱥᱚᱱ ᱡᱟᱦᱟᱸ ᱠᱟᱱᱟ, ᱚᱱᱟ ᱜᱮ ᱱᱚᱣᱟ ᱠᱟᱱᱟ᱾ ᱱᱚᱣᱟ ᱫᱚ ᱫᱷᱚᱞᱵᱷᱩᱢ ᱥᱴᱨᱤᱴ ᱥᱮ ᱪᱚᱠᱨᱚᱵᱚᱨᱛᱤ ᱡᱟᱦᱟᱸᱭ ᱱᱩᱭ ᱪᱷᱟᱯᱟ ᱟᱠᱟᱫᱼᱟ, ᱱᱚᱣᱟ ᱫᱚ ᱫᱚᱦᱲᱟ ᱮᱰᱤᱥᱚᱱ ᱠᱟᱱᱟ᱾ ᱚᱱᱠᱟᱜᱮ ᱟᱨᱦᱚᱸ ᱛᱮᱥᱟᱨ ᱦᱚᱸ ᱪᱷᱟᱯᱟ ᱤᱫᱤ ᱟᱠᱟᱱᱟ᱾ ᱟᱨᱦᱚᱸ ᱱᱤᱛᱚᱜ ᱯᱚᱨ ᱦᱤᱱᱫᱤ ᱛᱮ, ᱢᱟᱱᱮ ᱫᱮᱵᱽᱱᱟᱜᱽᱨᱤ ᱥᱠᱨᱤᱯᱴ ᱛᱮ, ᱵᱟᱝᱞᱟ ᱱᱚᱝᱠᱟ ᱪᱷᱟᱯᱟ ᱟᱠᱟᱱᱟ᱾ ᱱᱚᱜᱼᱚᱭ ᱡᱮ ᱱᱤᱛᱚᱜ ᱟᱵᱚ ᱡᱩᱫᱤ ᱵᱚᱱ ᱧᱮᱞᱟ, ᱤᱥᱟᱭ ᱢᱤᱥᱚᱱᱟᱨᱤ ᱠᱚ, ᱱᱩᱠᱩ ᱡᱚᱠᱷᱚᱱ ᱠᱚ ᱦᱮᱡ ᱮᱱᱟ ᱵᱷᱟᱨᱚᱛ ᱫᱤᱥᱚᱢ ᱛᱮ, ᱱᱩᱠᱩᱣᱟᱜ ᱢᱟᱲᱟᱝ ᱫᱚ ᱩᱫᱽᱫᱮᱥᱥᱚ ᱛᱟᱦᱮᱸ ᱠᱟᱱᱟ ᱥᱟᱱᱛᱟᱲ ᱫᱤᱥᱚᱢ ᱨᱮ, ᱥᱟᱱᱛᱟᱲ ᱡᱟᱦᱟᱸ ᱨᱮᱜᱮ ᱢᱮᱱᱟᱜ ᱠᱚᱣᱟ, ᱫᱷᱚᱨᱚᱢ ᱯᱨᱚᱪᱟᱨ᱾ ᱫᱷᱚᱨᱚᱢ ᱯᱨᱚᱪᱟᱨ ᱨᱮ ᱱᱩᱠᱩ ᱡᱮᱛᱮ ᱠᱷᱚᱱ ᱮᱴᱠᱮᱴᱚᱬᱮ ᱪᱮᱫ ᱠᱚ ᱧᱟᱢ ᱠᱮᱜᱼᱟ? ᱯᱟᱹᱨᱥᱤ᱾ ᱵᱷᱟᱥᱟ ᱜᱮ ᱡᱩᱫᱤ ᱵᱟᱢ ᱨᱚᱲᱟ, ᱩᱱᱠᱩ ᱴᱷᱮᱱ ᱪᱤᱠᱟᱢ ᱥᱮᱴᱮᱨᱚᱜᱼᱟ? ᱚᱱᱟ ᱠᱷᱟᱹᱛᱤᱨ ᱩᱱᱠᱩ ᱴᱷᱮᱱ ᱥᱮᱴᱮᱨᱚᱜ ᱞᱟᱹᱜᱤᱫ ᱛᱮ ᱟᱵᱚᱣᱟᱜ ᱵᱷᱟᱥᱟ ᱠᱚ ᱪᱮᱫ ᱠᱮᱜᱼᱟ, ᱢᱤᱢᱤᱫᱴᱤᱡ ᱥᱚᱵᱫᱚ ᱠᱚ ᱠᱟᱞᱮᱠᱥᱚᱱ ᱠᱮᱜᱼᱟ᱾ ᱱᱚᱝᱠᱟᱛᱮ ᱚᱱᱟ ᱥᱚᱵᱫᱚ ᱠᱟᱞᱮᱠᱥᱚᱱ ᱨᱮ ᱡᱟᱦᱟᱸᱭ ᱜᱮ ᱟᱵᱚ ᱢᱤᱥᱚᱱ ᱨᱮᱱᱟᱜ ᱥᱮ ᱢᱤᱥᱚᱱᱟᱨᱤ ᱥᱟᱞᱟᱜ ᱥᱚᱢᱯᱚᱨᱠᱚ ᱛᱟᱦᱮᱸᱭᱮᱱᱟ, ᱩᱱᱠᱩ ᱜᱮ ᱚᱱᱟ ᱠᱟᱛᱷᱟ ᱠᱚᱫᱚ ᱠᱚ ᱞᱟᱹᱭᱟᱫ ᱠᱚᱣᱟ᱾ ᱟᱨ ᱚᱱᱟ ᱠᱟᱛᱮ ᱛᱟᱭᱚᱢ ᱫᱚ ᱚᱱᱟ ᱤᱫᱤ ᱠᱟᱛᱮ ᱩᱱᱠᱩ ᱫᱚ ᱵᱮᱭᱟ ᱠᱚ ᱵᱮᱱᱟᱣ ᱠᱮᱜᱼᱟ, ᱰᱤᱠᱥᱚᱱᱟᱨᱤ ᱠᱚ ᱵᱮᱱᱟᱣ ᱠᱮᱜᱼᱟ᱾ ᱪᱟᱦᱮ ᱚᱱᱟ ᱫᱚ ᱦᱟᱱᱤ ᱡᱟᱨᱢᱤᱭᱟ ᱥᱟᱦᱮᱵ ᱮ ᱵᱮᱱᱟᱣ, ᱪᱟᱦᱮ P.F. Boarding ᱮ, ᱥᱮ ᱡᱟᱦᱟᱸᱭ ᱜᱮ ᱡᱟᱦᱟᱸ ᱛᱤᱱᱟᱹᱜ ᱥᱠᱨᱤᱯᱴ ᱨᱩᱴ ᱮ ᱵᱮᱱᱟᱣ, ᱡᱮᱛᱮ ᱜᱮ ᱱᱚᱣᱟ ᱨᱮᱭᱟᱜ ᱢᱩᱞ ᱩᱫᱽᱫᱮᱥᱥᱚ ᱠᱟᱱᱟ An Introduction to the Santali Language᱾ ᱛᱚ ᱥᱟᱱᱛᱟᱞᱤ ᱵᱷᱟᱥᱟ ᱨᱮᱱᱟᱜ ᱯᱚᱨᱤᱪᱚᱭ ᱪᱮᱫ ᱠᱟᱱᱟ, ᱱᱚᱣᱟ ᱜᱮ ᱱᱩᱠᱩ ᱫᱚᱠᱚ ᱚᱞ ᱠᱮᱜᱼᱟ᱾ ᱥᱟᱶᱛᱮ ᱱᱚᱣᱟ ᱥᱟᱶᱛᱮ ᱡᱚᱠᱷᱚᱱ ᱱᱚᱝᱠᱟ ᱠᱚ ᱚᱞ ᱠᱮᱜᱼᱟ, ᱵᱷᱟᱥᱟ ᱢᱟᱠᱚ ᱪᱮᱫ ᱠᱮᱫ, ᱧᱮᱞ ᱠᱮᱜᱼᱟ ᱠᱚ ᱥᱟᱱᱛᱟᱲ ᱠᱚ ᱛᱟᱞᱟᱨᱮ ᱟᱹᱰᱤ ᱱᱟᱯᱟᱭ ᱱᱟᱯᱟᱭ ᱠᱟᱹᱦᱱᱤ ᱢᱮᱱᱟᱜᱼᱟ, ᱠᱩᱫᱩᱢ ᱢᱮᱱᱟᱜᱼᱟ, ᱯᱩᱛᱷᱤ ᱢᱮᱱᱟᱜᱼᱟ, ᱜᱟᱞᱢᱟᱨᱟᱣ ᱢᱮᱱᱟᱜᱼᱟ᱾ ᱱᱚᱣᱟ ᱠᱟᱞᱮᱠᱥᱚᱱ ᱠᱮᱜᱼᱟ᱾ ᱠᱟᱞᱮᱠᱥᱚᱱ ᱠᱟᱛᱮ ᱱᱚᱣᱟ ᱫᱚ ᱩᱱᱠᱩ ᱟᱵᱚ ᱥᱟᱢᱟᱝ ᱨᱮ ᱚᱞ ᱛᱚᱞ ᱠᱟᱛᱮ ᱠᱚ ᱥᱚᱫᱚᱨ ᱠᱮᱜᱼᱟ᱾ ᱟᱫᱚ ᱩᱱ ᱡᱚᱠᱷᱚᱱ ᱤᱥᱟᱭ ᱢᱤᱥᱚᱱᱟᱨᱤ ᱠᱚᱣᱟᱜ ᱠᱟᱹᱢᱤ ᱛᱟᱦᱮᱸ ᱠᱟᱱᱟ, ᱫᱷᱚᱨᱚᱢ ᱯᱨᱚᱪᱟᱨ ᱥᱟᱶ ᱥᱟᱶᱛᱮ ᱨᱳᱢᱟᱱ ᱥᱠᱨᱤᱯᱴ ᱛᱮᱜᱮ ᱠᱚ ᱚᱞᱟ᱾ ᱪᱤᱠᱟᱹᱛᱮ ᱱᱚᱰᱮ ᱵᱟᱝᱞᱟ ᱱᱟ ᱦᱤᱱᱫᱤ ᱠᱚ ᱪᱮᱫ ᱫᱟᱲᱮᱭᱟᱜ ᱠᱟᱱᱟ᱾ ᱮᱱᱠᱷᱟᱱ ᱟᱠᱚ ᱡᱟᱦᱟᱸ ᱥᱩᱡᱤ ᱟᱨ ᱥᱩᱵᱤᱫᱷᱟ ᱠᱚ ᱵᱩᱡᱷᱟᱹᱣ ᱞᱟᱜᱼᱟ, ᱚᱱᱟ ᱛᱮᱜᱮ ᱠᱚ ᱚᱞ ᱠᱮᱜᱼᱟ᱾ ᱱᱚᱜᱼᱚᱭ ᱡᱮ ᱠᱚ ᱚᱞ ᱠᱮᱜᱼᱟ, ᱱᱚᱣᱟ ᱠᱚ ᱡᱟᱦᱟᱸ ᱛᱤᱱᱟᱹᱜ ᱜᱮᱠᱚ ᱚᱞ ᱠᱮᱜᱼᱟ, ᱩᱱᱠᱩ ᱫᱚ ᱪᱟᱦᱮ ᱟᱢᱟᱜ ᱢᱟᱱᱮ ᱢᱟᱨᱮ ᱦᱟᱯᱲᱟᱢ ᱠᱚ ᱨᱮᱭᱟᱜ ᱠᱟᱛᱷᱟ, ᱱᱚᱣᱟ ᱫᱚ ᱨᱳᱢᱟᱱ ᱥᱠᱨᱤᱯᱴ ᱛᱮᱜᱮ ᱢᱮᱱᱟᱜᱼᱟ᱾ ᱟᱨ ᱢᱟᱨᱮ ᱦᱟᱯᱲᱟᱢ ᱠᱚ ᱨᱮᱭᱟᱜ ᱠᱟᱛᱷᱟ ᱡᱟᱦᱟᱸ ᱠᱟᱱᱟ, ᱠᱷᱮᱨᱣᱟᱲ ᱵᱚᱝᱥᱚ ᱫᱷᱚᱨᱚᱢ ᱯᱩᱛᱷᱤ ᱨᱮᱦᱚᱸ ᱤᱱᱟᱹ ᱠᱟᱛᱷᱟ ᱜᱮ ᱢᱮᱱᱟᱜᱼᱟ, ᱢᱮᱱᱠᱷᱟᱱ ᱚᱱᱟ ᱫᱚ ᱵᱟᱝᱞᱟ ᱛᱮ ᱢᱮᱱᱟᱜᱼᱟ ᱟᱨ ᱱᱚᱣᱟ ᱫᱚ ᱨᱳᱢᱟᱱ ᱥᱠᱨᱤᱯᱴ ᱛᱮ ᱢᱮᱱᱟᱜᱼᱟ᱾ ᱠᱟᱛᱷᱟ ᱫᱚ ᱱᱚᱣᱟ ᱫᱚ ᱠᱤᱪᱷᱩ ᱠᱤᱪᱷᱩ ᱢᱤᱫ ᱵᱟᱨ ᱡᱟᱭᱜᱟ ᱩᱛᱯᱚᱛᱛᱤ ᱨᱮᱱᱟᱜ ᱵᱷᱮᱜᱟᱨ ᱵᱷᱮᱜᱟᱨ ᱡᱟᱭᱜᱟ ᱨᱮ, ᱚᱠᱚᱭ ᱫᱚ ᱢᱮᱱᱟ ᱥᱤᱨᱚᱢ ᱫᱟᱨᱮ ᱪᱮᱛᱟᱱ ᱨᱮ ᱢᱮᱱᱟᱜᱼᱟ, ᱚᱠᱚᱭ ᱫᱚ ᱯᱷᱚᱛᱚ ᱪᱮᱛᱟᱱ ᱨᱮ ᱱᱚᱣᱟ ᱫᱚ ᱠᱟᱨᱟᱢ ᱫᱟᱨᱮ ᱫᱚ ᱵᱮᱱᱟᱣ ᱟᱠᱟᱱᱟ᱾ ᱡᱟᱠ, ᱡᱟᱦᱟᱸ ᱜᱮ ᱩᱫᱽᱫᱮᱥᱥᱚ ᱡᱟᱦᱟᱸ ᱡᱮ ᱥᱨᱤᱥᱴᱤ ᱨᱮᱱᱟᱜ, ᱚᱱᱟ ᱫᱚ ᱵᱟᱱᱟ ᱦᱚᱲ ᱜᱮ ᱫᱟᱜ ᱠᱷᱚᱱ ᱜᱮᱠᱤᱱ ᱥᱨᱤᱥᱴᱤ ᱟᱠᱟᱫᱼᱟ᱾ ᱟᱨ ᱚᱸᱰᱮ ᱜᱮ ᱡᱟᱦᱟᱸ ᱡᱮ ᱫᱟᱜ ᱨᱮᱱ ᱡᱤᱵᱽ ᱡᱤᱭᱟᱹᱞᱤ ᱟᱛᱮ ᱜᱮ ᱱᱚᱣᱟ ᱫᱷᱟᱹᱨᱛᱤ ᱫᱚ ᱥᱤᱨᱡᱟᱹᱣ ᱟᱠᱟᱱᱟ, ᱱᱚᱣᱟ ᱜᱮ ᱵᱟᱱᱟᱨ ᱯᱩᱛᱷᱤ ᱨᱮᱫᱚ ᱢᱮᱱᱟᱜᱼᱟ᱾ ᱚᱱᱠᱟᱛᱮ ᱱᱚᱣᱟ ᱡᱚᱠᱷᱚᱱ ᱱᱩᱠᱩ ᱢᱤᱥᱚᱱ ᱱᱚᱰᱮ ᱠᱚ ᱦᱮᱡ ᱤᱫᱤᱭᱮᱱᱟ, ᱡᱮᱛᱮ ᱠᱷᱚᱱ ᱢᱟᱲᱟᱝ ᱱᱩᱠᱩ ᱫᱚ ᱟᱨᱚ ᱢᱤᱫᱴᱤᱡ ᱪᱮᱫ ᱠᱚ ᱪᱤᱠᱟ ᱠᱮᱜᱼᱟ, ᱥᱟᱱᱛᱟᱞ ᱟᱨ ᱥᱟᱱᱛᱟᱞ ᱯᱚᱨᱜᱚᱱᱟ ᱨᱮᱱᱟᱜ ᱯᱟᱦᱟᱲᱤᱭᱟᱹ ᱤᱛᱤᱦᱟᱥ ᱠᱚ ᱚᱞ ᱠᱮᱜᱼᱟ᱾ ᱚᱸᱰᱮᱱ ᱠᱚ ᱚᱠᱚᱭ ᱠᱚ ᱥᱟᱱᱛᱟᱲ ᱠᱟᱱᱟ ᱟᱨ ᱚᱸᱰᱮᱱ ᱯᱟᱦᱟᱲᱤᱭᱟᱹ ᱚᱠᱚᱭ ᱠᱚ ᱠᱟᱱᱟ, ᱱᱚᱣᱟ ᱤᱫᱤ ᱱᱩᱠᱩ ᱫᱚᱠᱚ ᱚᱞ ᱠᱚ ᱫᱷᱩᱨᱟᱹᱣ ᱮᱱᱟ᱾ ᱱᱚᱣᱟ ᱚᱞ ᱠᱚ ᱫᱷᱩᱨᱟᱹᱣ ᱮᱱᱟ, ᱮᱱᱠᱷᱟᱱ ᱱᱚᱣᱟ ᱢᱤᱫᱴᱤᱡ ᱟᱵᱚ ᱥᱟᱢᱟᱝ ᱨᱮ ᱠᱤᱛᱟᱹᱵ ᱞᱮᱠᱟᱛᱮ ᱦᱮᱡ ᱮᱱᱟ᱾ ᱥᱟᱶᱛᱮ ᱩᱱ ᱡᱚᱠᱷᱚᱱ ᱨᱟᱭᱟ ᱛᱟᱦᱮᱸ ᱠᱟᱱᱟᱭ, ᱨᱟᱭᱟ ᱦᱚᱸ ᱩᱱᱠᱩᱣᱟᱜ ᱜᱚᱲᱚ ᱥᱚᱯᱚᱦᱚᱫ ᱛᱮ ᱥᱮ ᱟᱵᱚᱨᱮᱱ ᱫᱮᱣᱟ ᱦᱟᱸᱥᱫᱟ ᱮ ᱛᱟᱦᱮᱸ ᱠᱟᱱᱟ, ᱠᱟᱞᱭᱟᱱ ᱜᱩᱨᱩᱭ ᱛᱟᱦᱮᱸ ᱠᱟᱱᱟ, ᱡᱩᱜᱤᱭᱟᱹ ᱦᱟᱲᱟᱢᱮ ᱛᱟᱦᱮᱸ ᱠᱟᱱᱟ, ᱱᱩᱠᱩ ᱫᱚ ᱜᱩᱨᱩ ᱞᱮᱠᱟ ᱠᱚ ᱛᱟᱦᱮᱸ ᱠᱟᱱᱟ᱾ ᱱᱩᱠᱩ ᱜᱩᱨᱩ ᱠᱚ ᱤᱫᱤ ᱠᱟᱛᱮ ᱜᱮ ᱱᱚᱣᱟ ᱫᱚᱠᱚ ᱚᱞ ᱠᱮᱜᱼᱟ᱾ ᱪᱷᱚᱴᱨᱟᱭ, ᱢᱟᱱᱮ, ᱫᱮᱥ ᱢᱟᱹᱡᱷᱤᱭᱟᱜ ᱠᱟᱛᱷᱟ ᱨᱮ, ᱚᱱᱟ ᱫᱚ ᱮᱠᱪᱩᱭᱮᱞ ᱪᱷᱚᱴᱨᱟᱭ ᱢᱟᱹᱡᱷᱤ ᱜᱮ ᱵᱮᱱᱟᱜᱟᱲᱤᱭᱟᱹ ᱨᱮ ᱡᱟᱦᱟᱸᱭ ᱛᱟᱦᱮᱸ ᱠᱟᱱᱟᱭ, ᱩᱱᱤ ᱜᱮ ᱟᱡᱟᱜ ᱢᱚᱪᱟ ᱠᱟᱛᱷᱟ ᱛᱮ ᱨᱚᱲ, ᱯᱷᱟᱫᱟᱨ ᱮ ᱞᱟᱹᱭ ᱟᱫᱮᱭᱟ᱾ ᱟᱨ ᱩᱱᱤ ᱯᱷᱟᱫᱟᱨ ᱜᱮ ᱢᱮᱛᱟᱭ, "ᱮ ᱨᱟᱭᱟ, ᱢᱟᱭᱟ, ᱱᱚᱣᱟ ᱫᱚ ᱚᱞ ᱟᱠᱚ ᱢᱮ, ᱵᱟᱠᱷᱟᱱ ᱱᱚᱣᱟ ᱫᱚ ᱢᱤᱫ ᱫᱤᱱ ᱦᱤᱞᱳᱜ ᱟᱫᱚᱜᱚᱜᱼᱟ᱾" ᱱᱚᱜᱼᱚᱭ ᱡᱮ ᱱᱚᱣᱟ ᱢᱤᱥᱚᱱᱟᱨᱤ ᱠᱚᱣᱟᱜ ᱟᱵᱚ ᱪᱮᱛᱟᱱ ᱨᱮ ᱡᱟᱦᱟᱸ ᱩᱫᱽᱜᱟᱹᱣ, ᱡᱟᱦᱟᱸ ᱡᱮ ᱚᱞ ᱨᱮᱱᱟᱜ ᱯᱨᱚᱵᱨᱤᱛᱛᱤ, ᱱᱩᱠᱩ ᱜᱮᱠᱚ ᱮᱢᱟ᱾ ᱮᱱ ᱨᱮᱦᱚᱸ ᱡᱩᱫᱤ ᱟᱵᱚ ᱵᱚ ᱧᱮᱞᱟ ᱡᱮ ᱱᱚᱣᱟ ᱥᱟᱦᱤᱛ ᱤᱫᱤ ᱠᱟᱛᱮ ᱡᱮ ᱡᱟᱦᱟᱸ ᱡᱮ ᱮᱱᱟᱝ ᱞᱳᱠ ᱥᱟᱦᱤᱛ ᱵᱚ ᱢᱮᱱ ᱞᱟᱜᱼᱟ, ᱴᱷᱮᱱ ᱱᱤᱛᱚᱜ ᱵᱚ ᱦᱟᱹᱴᱤᱧ ᱫᱟᱲᱮᱭᱟᱜ ᱠᱟᱱᱟ᱾ ᱢᱤᱫᱴᱤᱡ ᱫᱚ ᱜᱤᱛ, ᱠᱟᱛᱷᱟ ᱟᱨ ᱯᱨᱟᱠᱨᱤᱛ᱾ ᱜᱤᱛ ᱫᱚ ᱥᱮᱨᱮᱧ, ᱥᱮᱨᱮᱧ ᱠᱟᱱ ᱜᱮᱭᱟ, ᱡᱟᱦᱟᱸ ᱜᱮᱵᱚᱱ ᱵᱟᱲᱟᱭᱟ᱾ ᱚᱱᱟ ᱟᱵᱚᱣᱟᱜ ᱱᱩᱱᱟᱹᱜ ᱴᱷᱮᱱ 12 ᱢᱟᱦᱟ ᱨᱮ 12 ᱨᱚᱠᱚᱢ ᱯᱚᱨᱚᱵᱽ ᱢᱮᱱᱟᱜᱼᱟ, 12 ᱞᱮᱠᱟᱱᱟᱜ ᱢᱮᱱᱟᱜᱼᱟ ᱮᱱᱮᱡ ᱥᱮᱨᱮᱧ᱾ ᱚᱱᱟ ᱥᱟᱱᱟᱢ ᱥᱮᱨᱮᱧ, ᱚᱱᱟ ᱫᱚ ᱱᱤᱛᱚᱜ ᱫᱚ ᱞᱤᱠᱷᱤᱛ ᱨᱩᱯ ᱛᱮ ᱟᱵᱚ ᱴᱷᱮᱱ ᱫᱚ ᱥᱮᱴᱮᱨ ᱟᱠᱟᱱᱟ᱾ ᱥᱟᱶᱛᱮ ᱟᱵᱚᱣᱟᱜ ᱡᱮ ᱱᱩᱱᱟᱹᱜ ᱯᱚᱨᱚᱢᱯᱚᱨᱟ ᱠᱟᱹᱦᱱᱤ ᱢᱮᱱᱟᱜᱼᱟ, ᱚᱱᱟ ᱦᱚᱸ ᱚᱞ ᱮᱱᱟ, ᱚᱱᱟ ᱦᱚᱸᱠᱚ ᱟᱠᱚ ᱵᱤᱫᱮᱥᱤ ᱠᱚ ᱚᱞ ᱠᱮᱜᱼᱟ᱾ ᱟᱵᱚ ᱢᱟᱵᱚ ᱚᱞ ᱟᱠᱟᱫ ᱜᱮ, ᱱᱤᱛᱚᱜ ᱵᱚᱱ ᱚᱞᱮᱜᱼᱟ, ᱢᱮᱱᱠᱷᱟᱱ ᱟᱵᱚ ᱢᱟᱲᱟᱝ ᱩᱱᱠᱩ ᱠᱚ ᱯᱷᱳᱠ ᱴᱮᱞᱥ ᱢᱮᱱ ᱠᱟᱛᱮ ᱠᱚ ᱚᱞ ᱠᱮᱜᱼᱟ, ᱯᱤ ᱳ ᱵᱩᱰᱤᱝ ᱟᱭ, ᱟᱹᱰᱤ ᱟᱹᱰᱤ ᱱᱚᱝᱠᱟ ᱤᱝᱨᱮᱡᱤ ᱢᱤᱥᱚᱱ ᱨᱮ ᱠᱚ ᱚᱞ ᱠᱮᱜᱼᱟ᱾ ᱟᱨᱦᱚᱸ ᱱᱚᱝᱠᱟ ᱜᱮ ᱯᱤ ᱳ ᱵᱩᱰᱤᱝ ᱟᱜ ᱠᱟᱛᱷᱟ ᱡᱩᱫᱤ ᱢᱮᱱ ᱠᱷᱟᱱ, ᱵᱮᱭᱟᱠᱚᱨᱚᱱ ᱦᱚᱸ ᱩᱱᱤ ᱢᱟ ᱟᱹᱰᱤ ᱵᱤᱨᱟᱴ ᱮ ᱠᱟᱹᱢᱤ ᱟᱠᱟᱫ᱾ ᱢᱤᱫᱴᱤᱡ ᱢᱟᱭᱠᱨᱳ ᱯᱷᱤᱞᱢ ᱱᱚᱴᱤ ᱮᱯᱤᱥᱳᱰ ᱨᱮ ᱵᱮᱱᱟᱣ ᱟᱠᱟᱫ᱾ ᱟᱨ ᱚᱱᱟ ᱢᱟᱭᱠᱨᱳ ᱯᱷᱤᱞᱢ ᱨᱮᱫᱚ ᱟᱵᱚᱣᱟᱜ ᱡᱟᱱᱟᱢ, ᱡᱟᱹᱛ, ᱪᱷᱩᱛ, ᱠᱟᱹᱴ, ᱡᱟᱦᱟᱸ ᱛᱤᱱᱟᱹᱜ ᱟᱵᱚᱣᱟᱜ ᱯᱟᱹᱨᱤᱥ ᱵᱟᱵᱚᱱ ᱵᱟᱲᱟᱭᱟ ᱱᱤᱛᱚᱜ, ᱚᱱᱟ ᱥᱟᱱᱟᱢ ᱯᱟᱹᱨᱤᱥ ᱨᱮᱱᱟᱜ ᱚᱱᱟ ᱨᱮ ᱚᱞ ᱟᱠᱟᱫᱼᱟ᱾ ᱟᱨ ᱠᱷᱩᱸᱴ ᱨᱮ ᱪᱤᱞᱤ ᱪᱤᱞᱤ ᱵᱚᱸᱜᱟ ᱠᱚ ᱠᱟᱱᱟ, ᱚᱱᱟ ᱦᱚᱸ ᱵᱤᱥᱛᱟᱨ ᱛᱮ ᱚᱞ ᱟᱠᱟᱫᱼᱟᱭ᱾ ᱱᱚᱝᱠᱟ ᱜᱮ ᱱᱚᱣᱟ ᱠᱚᱨᱮᱱᱟᱜ ᱯᱨᱚᱵᱷᱟᱵᱽ ᱛᱮᱜᱮ ᱟᱵᱚᱣᱟᱜ ᱢᱤᱫᱴᱤᱡ ᱡᱟᱜᱟᱣ ᱦᱩᱭᱱᱟ ᱥᱟᱱᱛᱟᱲ ᱠᱚᱣᱟᱜ ᱮᱴᱟᱜ ᱥᱟᱹᱦᱤᱛ ᱠᱚ ᱧᱮᱞᱛᱮ, ᱮᱱᱠᱷᱟᱱ ᱟᱵᱚᱨᱮᱱ ᱦᱚᱲ ᱦᱚᱸ ᱚᱱᱟ ᱚᱞ ᱫᱚᱠᱚ ᱫᱷᱩᱨᱟᱹᱣ ᱮᱱᱟ᱾ ᱡᱮᱢᱚᱱ ᱦᱚᱲ ᱨᱮ ᱦᱟᱯᱲᱟᱢ ᱯᱚᱨᱟ, ᱚᱱᱟ ᱠᱚ ᱥᱟᱱᱛᱟᱲ ᱠᱚ ᱱᱩᱠᱩ ᱠᱚ ᱚᱞ ᱠᱮᱜᱼᱟ, ᱪᱷᱚᱴᱨᱟᱭ ᱫᱮᱥ ᱢᱟᱹᱡᱷᱤᱭᱟᱜ ᱱᱚᱣᱟ ᱠᱚ ᱚᱞ ᱠᱮᱜᱼᱟᱭ, ᱚᱱᱠᱟᱛᱮ ᱦᱚᱲ ᱵᱟᱯᱞᱟ ᱯᱩᱛᱷᱤ ᱠᱚ ᱚᱞ ᱠᱮᱜᱼᱟᱭ᱾ ᱟᱛᱮ ᱫᱷᱟᱲ ᱫᱤᱥᱚᱢ ᱨᱮ ᱢᱤᱫᱴᱤᱡ ᱛᱟᱦᱮᱸ ᱠᱟᱱᱟᱭ ᱰᱟᱠᱛᱟᱨ ᱨᱟᱢᱪᱚᱸᱫᱽᱨᱚ ᱢᱩᱨᱢᱩ, ᱦᱳᱢᱤᱭᱳᱯᱮᱛᱷᱤᱠ ᱨᱮᱱ, ᱞᱟᱹᱭ ᱪᱮᱯᱮᱫ ᱯᱩᱛᱷᱤ ᱚᱰᱚᱠ ᱠᱮᱜᱼᱟᱭ, ᱛᱮᱛᱮᱫ ᱛᱩᱢᱟᱹᱞᱮ ᱚᱞ ᱠᱮᱜᱼᱟᱭ᱾ ᱦᱤᱠᱤᱢ ᱦᱟᱸᱥᱫᱟ ᱚᱱᱛᱮ ᱤᱭᱟᱹ ᱨᱤᱱᱤᱡ ᱛᱟᱦᱮᱸ ᱠᱟᱱᱟ, ᱫᱟᱢᱯᱟᱲᱟ ᱨᱤᱱᱤᱡ, ᱩᱱᱤ ᱦᱚᱸ ᱚᱞ ᱠᱮᱜᱼᱟᱭ᱾ ᱱᱚᱝᱠᱟ ᱱᱚᱝᱠᱟ ᱟᱵᱚᱣᱟᱜ ᱡᱟᱦᱟᱸ ᱡᱮ ᱤᱛᱤᱦᱟᱥ, ᱱᱚᱰᱮ ᱠᱷᱚᱱ ᱜᱮ ᱮᱦᱚᱵ ᱮᱱᱟ᱾ ᱥᱟᱶᱛᱮ ᱱᱚᱣᱟ ᱢᱟ ᱵᱮᱝᱜᱚᱞ ᱟᱨ ᱩᱲᱤᱥᱥᱟ ᱨᱮᱢᱟ ᱵᱟᱝᱞᱟ ᱨᱮ ᱠᱟᱱᱟ, ᱮᱱᱠᱷᱟᱱ ᱚᱸᱰᱮ ᱢᱤᱫᱴᱮᱱ ᱰᱨᱟᱢᱟ ᱨᱮᱱᱟᱜ ᱟᱹᱰᱤ ᱢᱤᱫᱴᱤᱡ ᱨᱟᱹᱥᱠᱟᱹ ᱛᱟᱦᱮᱸ ᱠᱟᱱᱟ᱾ ᱩᱱ ᱡᱚᱠᱷᱚᱱ ᱫᱚ ᱟᱹᱛᱩ ᱟᱹᱛᱩ ᱚᱱᱟ ᱪᱮᱠᱟ ᱯᱟᱞᱮ ᱥᱮᱫᱟᱭ ᱠᱷᱚᱱ ᱜᱮ ᱰᱨᱟᱢᱟ ᱨᱮᱫᱚ ᱪᱟᱞᱟᱣ ᱦᱩᱭ ᱠᱟᱱᱟ, ᱡᱟᱛᱨᱟ ᱯᱟᱞᱟ ᱠᱚ ᱢᱮᱛᱟᱜᱟᱜ ᱛᱟᱦᱮᱸᱫ᱾ ᱩᱱ ᱡᱚᱠᱷᱚᱱ ᱵᱤᱫᱩ ᱪᱟᱸᱫᱟᱱ ᱰᱨᱟᱢᱟ ᱜᱮ ᱞᱤᱠᱷᱤᱛ ᱨᱩᱯ ᱫᱚ ᱟᱵᱚ ᱴᱷᱮᱱ ᱪᱷᱟᱯᱟ ᱥᱚᱫᱚᱨ ᱟᱠᱟᱱᱟ᱾ ᱚᱱᱟ ᱫᱚ 1942 ᱨᱮ, ᱡᱟᱦᱟᱸᱭ ᱡᱮ ᱟᱵᱚ ᱨᱚᱜᱷᱩᱱᱟᱛᱷ ᱢᱩᱨᱢᱩ ᱜᱚᱢᱠᱮ ᱛᱮᱜᱮ ᱠᱤᱱ ᱚᱞ ᱦᱚᱴᱚ ᱠᱟᱜᱼᱟ᱾ ᱚᱱᱟ ᱛᱟᱭᱚᱢ ᱪᱷᱚᱛᱚᱨᱯᱚᱛᱤ, ᱡᱟᱦᱟᱸ 1948 ᱨᱮ, ᱟᱨᱦᱚᱸ ᱚᱱᱠᱟ ᱜᱮ ᱠᱷᱮᱨᱣᱟᱲ ᱵᱤᱨ 1952 ᱨᱮ᱾ ᱱᱚᱜᱼᱚᱭ ᱡᱮ ᱱᱚᱣᱟ ᱠᱚ ᱱᱟᱴᱚᱠ, ᱜᱟᱭᱟᱱ, ᱡᱟᱦᱟᱸ ᱵᱚᱱ ᱢᱮᱛᱟᱜᱟᱜ ᱠᱟᱱ ᱠᱷᱮᱞᱳᱸᱰ, ᱱᱚᱣᱟ ᱚᱞ ᱨᱮᱱᱟᱜ ᱩᱫᱽᱫᱮᱥᱥᱚ ᱫᱚ ᱪᱮᱫ ᱠᱟᱱᱟ? ᱢᱟᱱᱮ ᱟᱵᱚᱣᱟᱜ ᱥᱚᱢᱟᱡᱽ ᱟᱨ ᱥᱚᱝᱥᱠᱨᱤᱛᱤ ᱨᱮᱱᱟᱜ ᱡᱷᱚᱞᱚᱠ ᱠᱟᱱᱟ᱾ ᱟᱨ ᱱᱚᱣᱟ ᱡᱷᱚᱞᱚᱠ ᱜᱮ ᱰᱟᱭᱨᱮᱠᱴ ᱟᱵᱚᱨᱮᱱ ᱫᱚᱨᱥᱚᱠ ᱟᱨ ᱚᱱᱚᱞᱤᱭᱟᱹ ᱟᱨ ᱱᱚᱜᱼᱚᱭ ᱡᱮ ᱯᱮᱭᱟ ᱵᱤᱱᱫᱩ ᱢᱮᱱᱟᱜᱼᱟ, ᱱᱩᱠᱩ ᱟᱵᱚᱣᱟᱜ ᱥᱚᱢᱟᱡᱽ ᱟᱨ ᱥᱚᱝᱥᱠᱨᱤᱛᱤ ᱚᱠᱟ ᱞᱮᱠᱟ ᱢᱮᱱᱟᱜᱼᱟ, ᱵᱮᱥᱟᱜ ᱡᱩᱫᱤ ᱪᱟᱞᱟᱜ ᱠᱟᱱᱟ, ᱮᱱᱠᱷᱟᱱ ᱵᱮᱥᱟᱜ ᱤᱫᱤ ᱟᱠᱟᱜᱼᱟ᱾ ᱡᱟᱦᱟᱸ ᱨᱮ ᱵᱟᱹᱲᱤᱡ ᱥᱚᱝᱥᱠᱨᱤᱛᱤ ᱵᱚᱞᱚᱜ ᱠᱟᱱᱟ ᱥᱮ ᱵᱟᱹᱲᱤᱡ ᱠᱟᱹᱢᱤᱜ ᱠᱟᱱᱟ, ᱚᱱᱟ ᱫᱚ ᱵᱟᱹᱲᱤᱡᱟᱜ ᱜᱮᱠᱚ ᱚᱞ ᱟᱠᱟᱜᱼᱟ, ᱡᱟᱦᱟᱸ ᱡᱮ ᱱᱤᱛ ᱥᱟᱢᱟᱡᱤᱠ ᱱᱟᱴᱚᱠ ᱢᱮᱱᱛᱮ ᱵᱚᱱ ᱢᱮᱛᱟᱜᱟᱜᱼᱟ᱾ ᱚᱱᱠᱟᱜᱮ ᱱᱟᱴᱚᱠ ᱱᱤᱛᱚᱜᱟᱜ ᱡᱩᱜᱽ ᱨᱮᱫᱚ ᱳᱭᱛᱤᱦᱟᱥᱤᱠ ᱱᱟᱴᱚᱠ ᱦᱚᱸ ᱢᱮᱱᱟᱜᱼᱟ, ᱡᱮ ᱥᱟᱢᱟᱡᱤᱠ ᱱᱟᱴᱚᱠ ᱦᱚᱸ ᱢᱮᱱᱟᱜᱼᱟ᱾ ᱢᱮᱱᱠᱷᱟᱱ ᱡᱟᱦᱟᱸ ᱳᱭᱛᱤᱦᱟᱥᱤᱠ ᱱᱟᱴᱚᱠ ᱟᱵᱚ ᱛᱟᱞᱟᱨᱮ ᱢᱮᱱᱟᱜᱼᱟ, ᱚᱱᱟ ᱫᱚ ᱵᱟᱥᱛᱚᱵᱤᱠ ᱱᱟᱴᱚᱠ ᱠᱟᱱᱟ, ᱤᱛᱤᱦᱟᱥ ᱜᱷᱚᱴᱚᱱᱟ ᱜᱷᱚᱴᱟ ᱠᱟᱱᱟ᱾ ᱢᱮᱱᱠᱷᱟᱱ ᱡᱟᱦᱟᱸ ᱠᱚᱞᱯᱚᱱᱤᱠ ᱱᱟᱴᱚᱠ ᱠᱟᱱᱟ, ᱚᱱᱟ ᱫᱚ ᱥᱚᱢᱟᱡᱽ ᱨᱮᱱᱟᱜ ᱪᱮᱫ ᱠᱚᱞᱯᱚᱱᱟ ᱟᱫᱷᱟᱨ ᱥᱮ ᱟᱡᱟᱜ ᱧᱮᱞᱮᱜᱼᱟᱭ ᱚᱱᱚᱞᱤᱭᱟᱹ, ᱚᱱᱟ ᱟᱡᱟᱜ ᱢᱚᱱᱮᱨᱮ ᱚᱱᱛᱚᱨᱮᱜᱼᱟᱭ ᱟᱨ ᱚᱱᱟ ᱨᱮᱱᱟᱜ ᱨᱩᱯ ᱜᱮ ᱢᱤᱫᱴᱤᱡ ᱱᱟᱴᱚᱠ ᱨᱮ ᱮᱢᱟᱜᱟᱜ ᱠᱟᱱᱟᱭ᱾ ᱢᱮᱱᱠᱷᱟᱱ ᱱᱚᱣᱟ ᱱᱟᱴᱚᱠ ᱡᱮ ᱠᱮᱵᱚᱞ ᱚᱱᱟ ᱠᱟᱹᱦᱱᱤ ᱛᱮᱫ ᱫᱚ, ᱡᱟᱦᱟᱸ ᱠᱟᱛᱷᱟ ᱵᱚᱥᱛᱩ ᱥᱮ ᱵᱤᱥᱚᱭ ᱵᱚᱥᱛᱩ ᱛᱮᱫ ᱫᱚ ᱚᱱᱟ ᱨᱮᱜᱮ ᱛᱟᱦᱮᱸ ᱠᱟᱱᱟ, ᱠᱮᱵᱚᱞ ᱚᱱᱟ ᱨᱮᱱ ᱯᱟᱛᱨᱚ ᱟᱨ ᱯᱟᱛᱨᱤ ᱜᱮ ᱧᱩᱛᱩᱢ ᱫᱚ ᱚᱱᱟ ᱫᱚ ᱵᱚᱫᱚᱞ ᱛᱟᱦᱮᱸ ᱠᱟᱱᱟ᱾ ᱚᱱᱟ ᱜᱮ ᱱᱚᱣᱟ ᱫᱚ ᱥᱟᱦᱤᱛ ᱥᱤᱫᱽᱫᱷᱟᱱᱛ ᱫᱚᱠᱚ ᱢᱮᱛᱟᱜᱟᱜᱼᱟ ᱵᱟᱥᱛᱚᱵᱤᱠᱛᱟ, ᱨᱤᱭᱮᱞᱤᱡᱚᱢ ᱥᱮ ᱨᱤᱭᱮᱞᱤᱴᱤ, ᱱᱚᱣᱟ ᱫᱚ ᱞᱤᱴᱟᱨᱮᱪᱟᱨ ᱠᱟᱱᱟ᱾ ᱚᱱᱠᱟᱜᱮ ᱱᱚᱣᱟ ᱥᱟᱶᱛᱮ ᱱᱟᱴᱚᱠ ᱥᱟᱶᱛᱮ ᱵᱚᱱ ᱧᱮᱞᱟ ᱡᱮ ᱟᱵᱚ ᱩᱯᱚᱱᱱᱟᱥ ᱨᱮᱦᱚᱸ, ᱩᱯᱚᱱᱱᱟᱥ ᱨᱮ ᱦᱟᱲᱢᱟ ᱟᱹᱛᱩ, ᱡᱟᱦᱟᱸ ᱡᱮ 1946 ᱨᱮ ᱨᱚᱵᱤᱱᱫᱨᱚ ᱥᱮᱱ ᱠᱤᱥᱠᱩ ᱨᱟᱯᱟᱡᱽ ᱪᱷᱟᱯᱟ ᱥᱚᱫᱚᱨ ᱠᱮᱜᱼᱟᱭ, ᱢᱮᱱᱠᱷᱟᱱ ᱱᱚᱣᱟ ᱫᱚ ᱤᱝᱨᱮᱡᱤ ᱩᱯᱚᱱᱱᱟᱥ ᱠᱟᱱ ᱜᱮᱭᱟ᱾ ᱠᱤᱱᱛᱩ ᱤᱝᱨᱮᱡᱤ ᱩᱯᱚᱱᱱᱟᱥ ᱟᱨ ᱠᱨᱟᱴᱮᱥ ᱮ ᱚᱞ ᱞᱟᱜᱼᱟ, ᱱᱩᱭ ᱟᱵᱚ ᱢᱤᱫ ᱥᱚᱢᱚᱭ ᱠᱚᱢᱤᱥᱚᱱᱟᱨ ᱮ ᱛᱟᱦᱮᱸ ᱠᱟᱱᱟ᱾ ᱟᱨ ᱱᱚᱣᱟ ᱫᱚ ᱥᱟᱱᱛᱟᱞ ᱯᱚᱨᱜᱚᱱᱟ ᱤᱫᱤ ᱠᱟᱛᱮ ᱜᱮ ᱢᱮᱱᱟᱜᱼᱟ᱾ ᱥᱟᱱᱛᱟᱞ ᱯᱚᱨᱜᱚᱱᱟ ᱨᱮ ᱚᱸᱰᱮᱱᱟᱜ ᱨᱚᱦᱚᱱ ᱥᱚᱦᱚᱱ ᱨᱮᱱᱟᱜ ᱠᱟᱞᱪᱟᱨ ᱪᱮᱫ ᱢᱮᱱᱟᱜᱼᱟ᱾ ᱥᱟᱶᱛᱮ ᱱᱚᱣᱟ ᱥᱟᱶᱛᱮ ᱫᱚ ᱟᱨᱦᱚᱸ ᱢᱮᱱᱟᱜᱼᱟ ᱡᱮ ᱡᱮᱢᱚᱱ ᱚᱸᱰᱮ ᱦᱟᱲᱢᱟ ᱢᱮᱱᱟᱭᱟ, ᱦᱟᱲᱢᱟ ᱥᱮ ᱪᱟᱹᱢᱯᱟᱹᱭ ᱢᱮᱱᱟᱭᱟ, ᱱᱩᱠᱤᱱ ᱪᱮᱫ ᱞᱮᱠᱟᱛᱮ ᱚᱱᱟ ᱵᱟᱹᱥᱱᱟᱹ ᱟᱲᱮ ᱠᱷᱚᱱ ᱠᱤᱱ ᱪᱟᱞᱟᱣ ᱠᱟᱛᱮ ᱦᱟᱸᱰᱮ ᱠᱤᱱ ᱚᱲᱟᱜ ᱠᱤᱱ ᱵᱮᱱᱟᱣ ᱠᱮᱜᱼᱟ᱾ ᱟᱨ ᱚᱸᱰᱮ ᱯᱟᱦᱟᱲᱤᱭᱟᱹ ᱨᱮ, ᱯᱟᱦᱟᱲᱤᱭᱟᱹ ᱥᱚᱨᱫᱟᱨ ᱠᱚ ᱛᱟᱦᱮᱸ ᱠᱟᱱᱟ, ᱵᱮᱫᱤᱱᱟᱛᱷ, ᱵᱷᱤᱢᱱᱟᱛᱷ, ᱱᱩᱠᱩ ᱥᱚᱨᱫᱟᱨ ᱪᱮᱫ ᱞᱮᱠᱟᱨᱮ ᱱᱩᱠᱩ ᱡᱚᱢᱤᱱ ᱤᱫᱤ ᱠᱟᱛᱮ, ᱦᱟᱥᱟ ᱤᱫᱤ ᱠᱟᱛᱮ ᱢᱤᱫᱴᱤᱡ ᱱᱮᱭᱟᱣ ᱠᱟᱹᱯᱷᱟᱹᱨᱤ ᱦᱩᱭᱩᱜ ᱠᱟᱱᱟ, ᱱᱚᱣᱟ ᱡᱤᱱᱤᱥ ᱱᱚᱰᱮ ᱢᱮᱱᱟᱜᱼᱟ᱾ ᱥᱟᱶᱛᱮ ᱱᱚᱣᱟ ᱨᱮᱫᱚ ᱟᱨᱦᱚᱸ ᱢᱮᱱᱟᱜᱼᱟ ᱡᱮ ᱛᱮᱦᱮᱧ ᱟᱵᱚ ᱡᱟᱦᱟᱸ ᱡᱮ ᱢᱮᱱᱮᱫᱼᱟ ᱵᱚᱱ 1855 ᱥᱮ 56 ᱨᱮᱱᱟᱜ ᱥᱟᱱᱛᱟᱞ ᱵᱤᱫᱽᱫᱨᱳᱦᱚ, ᱱᱚᱣᱟ ᱨᱮᱱᱟᱜ ᱡᱷᱚᱞᱚᱠ ᱦᱚᱸ ᱚᱱᱟ ᱦᱟᱲᱢᱟᱡᱽ ᱵᱷᱤᱞᱮᱡᱽ ᱨᱮ ᱟᱵᱚ ᱵᱚᱱ ᱧᱟᱢᱟ᱾ ᱟᱨ ᱚᱱᱟ ᱫᱚ ᱤᱝᱞᱤᱥ ᱠᱟᱱᱟ, ᱮᱱᱠᱷᱟᱱ ᱚᱱᱟ ᱫᱚ ᱦᱟᱲᱢᱟ ᱟᱹᱛᱩ ᱨᱮᱦᱚᱸ ᱚᱱᱟᱜᱮ ᱚᱞ ᱟᱠᱟᱫ ᱨᱚᱵᱤᱱᱫᱨᱚ, ᱛᱚᱨᱡᱚᱢᱟ ᱟᱠᱟᱫ ᱟᱭ᱾ ᱟᱨ ᱛᱚᱨᱡᱚᱢᱟ ᱟᱹᱰᱤ ᱱᱟᱯᱟᱭ ᱢᱮᱱᱟᱜᱼᱟ, ᱢᱤᱫᱴᱤᱡ ᱤᱝᱞᱤᱥ ᱠᱷᱚᱱ ᱥᱟᱱᱛᱟᱲᱤ ᱛᱮ ᱵᱩᱡᱷᱟᱹᱣ ᱧᱟᱢ ᱫᱚ ᱟᱹᱰᱤ ᱱᱟᱯᱟᱭᱟ᱾ ᱥᱟᱶᱛᱮ ᱟᱨᱦᱚᱸ ᱱᱚᱝᱠᱟ ᱜᱮ ᱢᱚᱦᱤᱞᱟ ᱪᱮᱪᱮᱫ ᱫᱟᱹᱭ ᱚᱞ ᱠᱮᱜᱼᱟᱭ ᱱᱩᱱᱠᱩ ᱦᱟᱸᱥᱫᱟ᱾ ᱱᱚᱣᱟ ᱫᱚ ᱢᱤᱫᱴᱤᱡ ᱤᱝᱨᱮᱡᱤ ᱩᱯᱚᱱᱱᱟᱥ ᱛᱟᱦᱮᱸ ᱠᱟᱱᱟ, ᱚᱸᱰᱮ ᱠᱷᱚᱱ ᱜᱮ ᱛᱚᱨᱡᱚᱢᱟ ᱠᱮᱜᱼᱟᱭ᱾ ᱟᱨ ᱵᱟᱦᱟ ᱰᱟᱹᱞᱩᱣᱟᱜ ᱢᱤᱫᱴᱤᱡ ᱡᱟᱨᱢᱟᱱᱤ ᱩᱯᱚᱱᱱᱟᱥ ᱛᱟᱦᱮᱸ ᱠᱟᱱᱟ, ᱚᱱᱟ ᱡᱟᱨᱢᱟᱱᱤ ᱩᱯᱚᱱᱱᱟᱥ ᱡᱟᱦᱟᱸ ᱛᱟᱦᱮᱸ ᱠᱟᱱᱟ, ᱚᱱᱟ ᱫᱚ ᱵᱟᱝᱞᱟ ᱢᱟᱲᱟᱝ ᱫᱚᱠᱚ ᱪᱷᱟᱯᱟ ᱠᱮᱫ, ᱚᱱᱩᱵᱟᱫ ᱠᱮᱜᱼᱟ᱾ ᱟᱨ ᱚᱱᱟ ᱡᱟᱨᱢᱟᱱᱤ ᱩᱯᱚᱱᱱᱟᱥ ᱫᱚ ᱵᱟᱝᱞᱟ ᱛᱮ ᱱᱩᱠᱩ ᱡᱟᱦᱟᱸ ᱡᱮ ᱟᱵᱚᱨᱮᱱ ᱤᱥᱟᱭ ᱢᱤᱥᱚᱱᱟᱨᱤ ᱡᱚᱦᱚᱲ ᱠᱮ ᱠᱤᱥᱠᱩ, ᱱᱩᱭ ᱫᱚ ᱱᱚᱜᱼᱚᱭ ᱪᱷᱟᱯᱟ ᱥᱚᱫᱚᱨ ᱠᱮᱜᱼᱟ᱾ ᱱᱚᱝᱠᱟ ᱜᱮ ᱟᱨᱦᱚᱸ ᱟᱵᱚᱣᱟᱜ ᱡᱮᱢᱚᱱ ᱟᱹᱰᱤᱜᱟᱱ ᱡᱮᱢᱚᱱ ᱠᱚᱵᱤᱛᱟ ᱠᱚ, ᱚᱱᱚᱬᱦᱮ ᱵᱟᱦᱟ ᱰᱟᱹᱞᱩᱣᱟᱹ ᱯᱩᱛᱷᱤ 1936 ᱨᱮ ᱪᱷᱟᱯᱟᱭᱮᱱᱟ, ᱢᱤᱥᱚᱱᱤ ᱚᱠᱛᱚ ᱨᱮᱜᱮ᱾ ᱟᱨ ᱯᱟᱣᱩᱞ ᱡᱩᱡᱷᱟᱨ ᱥᱚᱨᱮᱱ ᱫᱚ ᱢᱤᱫ ᱢᱤᱥᱚᱱᱟᱨᱤ ᱦᱚᱲ ᱞᱮᱠᱟ ᱛᱮᱜᱮ ᱛᱟᱦᱮᱸ ᱠᱟᱱᱟᱭ᱾ ᱩᱱᱤ ᱫᱚ ᱢᱤᱫᱴᱤᱡ ᱢᱟᱲᱟᱝ ᱫᱚ ᱠᱚᱞᱮᱡᱽ ᱨᱮ, ᱥᱠᱩᱞ ᱨᱮ ᱢᱟᱥᱴᱚᱨ ᱮ ᱛᱟᱦᱮᱸ ᱠᱟᱱᱟ, ᱚᱱᱟ ᱫᱚ ᱤᱱᱥᱯᱮᱠᱴᱚᱨ ᱛᱮ ᱵᱟᱦᱟᱞ ᱮᱱᱟᱭ᱾ ᱚᱱᱟ ᱨᱮᱦᱚᱸ ᱚᱱᱟ ᱨᱮᱱᱟᱜ ᱨᱚᱥ ᱥᱮ ᱚᱱᱟ ᱨᱮᱱᱟᱜ ᱠᱟᱛᱷᱟ ᱵᱚᱥᱛᱩ ᱥᱮ ᱚᱱᱟ ᱨᱮᱱᱟᱜ ᱵᱤᱥᱚᱭ ᱵᱚᱥᱛᱩ ᱱᱩᱱᱟᱹᱜ ᱱᱟᱯᱟᱭ ᱢᱮᱱᱟᱜᱼᱟ, ᱪᱟᱦᱮ ᱚᱱᱟ ᱫᱚ ᱢᱟᱱᱮ ᱱᱤᱛ ᱡᱟᱦᱟᱸ ᱛᱤᱱᱟᱹᱜ ᱜᱮᱵᱚᱱ ᱚᱞᱮᱜᱼᱟ, ᱯᱟᱞᱮ ᱚᱱᱟ ᱡᱟᱦᱟᱸ ᱩᱱ ᱥᱚᱢᱚᱭ ᱩᱱᱤ ᱚᱞ ᱦᱚᱴᱚ ᱟᱠᱟᱫᱼᱟᱭ, ᱚᱱᱟ ᱦᱚᱸ ᱵᱟᱝ ᱠᱚᱢᱟ᱾ ᱪᱮᱫᱟᱜ ᱵᱟᱝ ᱠᱚᱢᱟ? ᱡᱮ ᱪᱮᱫ ᱞᱮᱠᱟ ᱢᱤᱫᱴᱤᱡ ᱢᱮᱱᱟᱜᱼᱟ, ᱟᱹᱛᱩ ᱫᱟᱜ ᱢᱟ ᱜᱚᱰᱚ, ᱢᱤᱫᱴᱤᱡ ᱟᱹᱛᱩ ᱨᱮᱱᱟᱜ ᱫᱟᱜ ᱡᱚᱠᱷᱚᱱ ᱡᱷᱟᱨᱱᱟ ᱠᱷᱚᱱ ᱪᱮᱫ ᱞᱮᱠᱟ ᱧᱩᱨᱩᱜᱼᱟ, ᱚᱱᱟ ᱡᱤᱱᱤᱥ ᱜᱮ ᱱᱚᱣᱟ ᱠᱚᱵᱤᱛᱟ ᱨᱮᱫᱚ ᱚᱞ ᱢᱮᱱᱟᱜᱼᱟ᱾ ᱟᱨ ᱚᱱᱟ ᱨᱮᱱᱟᱜ ᱚᱱᱩᱫᱟᱛ ᱫᱚ ᱡᱤᱵᱚᱱ ᱪᱮᱫ ᱞᱮᱠᱟ, ᱟᱵᱚ ᱦᱚᱸ ᱢᱟᱱᱣᱟ ᱡᱤᱵᱚᱱ ᱪᱮᱫ ᱞᱮᱠᱟᱱᱟ, ᱚᱱᱟ ᱫᱚ ᱢᱤᱫᱴᱤᱡ ᱡᱷᱟᱨᱱᱟ ᱨᱮᱱᱟᱜ ᱫᱟᱜ ᱥᱟᱞᱟᱜ ᱮ ᱛᱩᱞᱚᱱᱟ ᱟᱠᱟᱜᱼᱟ᱾ ᱱᱚᱝᱠᱟ ᱜᱮ ᱨᱤᱢᱤᱞ ᱦᱚᱸ ᱥᱟᱶ ᱟᱹᱰᱤ ᱜᱟᱱ ᱱᱚᱝᱠᱟ ᱠᱚᱵᱤᱛᱟ, ᱰᱷᱮᱨ ᱫᱚ ᱵᱟᱭ ᱢᱟᱨᱟᱝᱟ, ᱱᱚᱣᱟ ᱫᱚ 36 ᱯᱮᱡᱽ ᱜᱟᱱ ᱜᱮ ᱢᱮᱱᱟᱜᱼᱟ᱾ ᱟᱨ 1936 ᱨᱮ ᱪᱷᱟᱯᱟ ᱞᱮᱱᱟ ᱨᱳᱢᱟᱱ ᱥᱠᱨᱤᱯᱴ ᱛᱮ᱾ ᱟᱨ ᱱᱚᱣᱟ ᱜᱮ ᱡᱮᱛᱮ ᱠᱷᱚᱱᱟᱜ ᱢᱟᱲᱟᱝ ᱠᱚᱵᱤᱛᱟ ᱫᱚ ᱟᱵᱚ ᱢᱤᱥᱚᱱ ᱚᱠᱛᱚ ᱨᱮᱫᱚ ᱵᱚᱱ ᱧᱟᱢᱟ᱾ ᱚᱱᱠᱟᱜᱮ ᱨᱚᱜᱷᱩᱱᱟᱛᱷ ᱢᱩᱨᱢᱩ ᱡᱟᱦᱟᱸ 1938 ᱨᱮ ᱚᱞ ᱟᱠᱟᱫᱼᱟᱭ, ᱱᱚᱣᱟ ᱫᱚ ᱰᱟᱦᱟᱨ ᱥᱮᱨᱮᱧ ᱠᱟᱱᱟ, ᱦᱚᱲ ᱥᱮᱨᱮᱧ ᱧᱩᱛᱩᱢ ᱛᱮ ᱵᱤᱨ ᱠᱟᱜᱼᱟᱭ᱾ ᱦᱩᱭ ᱫᱟᱲᱮᱭᱟᱜᱼᱟ ᱡᱟᱭᱜᱟ ᱡᱟᱭᱜᱟ ᱟᱵᱚᱣᱟᱜ ᱯᱟᱹᱨᱥᱤ ᱪᱮᱫ ᱞᱮᱠᱟ ᱠᱟᱹᱡ ᱠᱟᱹᱡ ᱵᱚᱫᱚᱞᱚᱜ ᱠᱟᱱᱟ, ᱚᱱᱠᱟᱜᱮ ᱮᱱᱮᱡ ᱥᱮᱨᱮᱧ ᱨᱮᱱᱟᱜ ᱨᱩ ᱨᱟᱦᱟ ᱦᱚᱸ ᱠᱟᱹᱡ ᱠᱟᱹᱡ ᱫᱚ ᱵᱚᱫᱚᱞᱚᱜ ᱜᱮᱭᱟ᱾ ᱟᱡ ᱩᱱ ᱡᱚᱠᱷᱚᱱ ᱡᱟᱦᱟᱸᱭ ᱱᱚᱣᱟ ᱦᱚᱲ ᱥᱮᱨᱮᱧ ᱮ ᱵᱮᱱᱟᱣ ᱞᱮᱜᱼᱟ, ᱥᱮ ᱡᱟᱦᱟᱸ 38 ᱨᱮ, ᱱᱚᱣᱟ ᱦᱚᱸ ᱟᱹᱰᱤ ᱱᱟᱯᱟᱭᱟ ᱟᱨ ᱟᱹᱰᱤ ᱧᱮᱞᱡᱚᱝ ᱠᱟᱱᱟ᱾ ᱵᱮᱥᱤᱠᱟᱞ ᱱᱚᱣᱟ ᱠᱚ ᱡᱤᱱᱤᱥ ᱤᱫᱤ ᱠᱟᱛᱮ ᱜᱮ ᱡᱮᱢᱚᱱ ᱠᱷᱮᱨᱣᱟᱲ ᱵᱚᱝᱥᱚ ᱫᱷᱚᱨᱚᱢ ᱰᱟᱠ ᱢᱤᱫᱴᱤᱡ ᱛᱟᱦᱮᱸ ᱠᱟᱱᱟ, ᱚᱱᱟ ᱫᱚ 1938 ᱨᱮ ᱥᱟᱢ ᱥᱩᱱᱫᱚᱨ ᱦᱮᱢᱵᱨᱚᱢ ᱦᱚᱸ ᱱᱚᱣᱟᱭ ᱚᱞ ᱟᱠᱟᱫᱼᱟ᱾ ᱥᱟᱶᱛᱮ ᱪᱷᱚᱛᱚᱨᱯᱚᱛᱤ ᱠᱤᱥᱠᱩ ᱨᱟᱡᱽ ᱡᱟᱦᱟᱸ ᱜᱟᱭᱟᱱ ᱠᱟᱱᱟ, ᱱᱚᱣᱟ ᱦᱚᱸ 1948 ᱨᱮᱱᱟᱜ ᱠᱟᱱᱟ᱾ ᱢᱟᱱᱮ ᱟᱵᱚ ᱵᱷᱟᱨᱚᱛ ᱥᱟᱹᱫᱷᱤᱱ ᱯᱷᱩᱨᱜᱟᱹᱞ ᱢᱟᱲᱟᱝ ᱡᱚᱠᱷᱚᱱ ᱱᱚᱣᱟ ᱢᱤᱥᱚᱱ ᱠᱚ ᱛᱟᱦᱮᱸ ᱞᱮᱱᱟ, ᱩᱱ ᱡᱚᱠᱷᱚᱱ ᱜᱮ ᱟᱵᱚᱣᱟᱜ ᱥᱟᱦᱤᱛᱛᱚ ᱱᱩᱱᱟᱹᱜ ᱰᱮᱵᱷᱞᱚᱯ ᱟᱠᱟᱫᱼᱟ ᱵᱚᱱ, ᱡᱮ ᱡᱟᱦᱟᱸ ᱫᱚ ᱮᱴᱟᱜ ᱥᱟᱦᱤᱛᱛᱚ ᱨᱮ ᱵᱟᱢ ᱧᱟᱢᱟ᱾ ᱪᱮᱫᱟᱜ ᱵᱟᱢ ᱧᱟᱢᱟ? ᱡᱮᱛᱮ ᱠᱷᱚᱱ ᱢᱟᱲᱟᱝ ᱫᱚ ᱦᱩᱭᱩᱜ ᱠᱟᱱᱟ, ᱟᱵᱚ ᱪᱮᱛᱟᱱ ᱨᱮᱫᱚ ᱡᱟᱜᱟᱣ ᱡᱟᱜᱽᱨᱤᱛᱤ ᱨᱮᱱᱟᱜ ᱟᱹᱰᱤ ᱢᱟᱨᱟᱝ ᱵᱚᱱ ᱧᱟᱢ ᱠᱮᱜᱼᱟ᱾ ᱟᱵᱚ ᱱᱤᱛᱚᱜ ᱦᱚᱸ ᱡᱟᱦᱟᱸ ᱛᱤᱱᱟᱹᱜ ᱚᱱᱚᱞᱤᱭᱟᱹ ᱢᱮᱱᱟᱜ ᱵᱚᱱᱟ, ᱟᱵᱚ ᱡᱚᱛᱚ ᱦᱚᱲ ᱵᱚᱱ ᱥᱮᱠᱨᱤᱯᱷᱟᱭᱤᱥᱮᱜᱼᱟ ᱟᱵᱚ ᱵᱷᱟᱥᱟ ᱥᱟᱦᱤᱛᱛᱚ ᱞᱟᱹᱜᱤᱫ᱾ ᱪᱮᱫᱟᱜ ᱵᱚᱱ ᱥᱮᱠᱨᱤᱯᱷᱟᱭᱤᱥᱮᱜᱼᱟ? ᱡᱮ ᱟᱵᱚᱣᱟᱜ ᱥᱟᱦᱤᱛᱛᱚ ᱫᱚ ᱵᱤᱠᱟᱥᱚᱜ ᱢᱟ᱾ ᱟᱨ ᱟᱵᱚ ᱢᱟ ᱟᱹᱫᱤᱵᱟᱹᱥᱤ ᱢᱩᱫᱽᱨᱮ ᱱᱚᱣᱟ ᱦᱚᱸ ᱟᱹᱰᱤ ᱢᱤᱫᱴᱤᱡ ᱱᱟᱯᱟᱭ ᱠᱟᱛᱷᱟ ᱠᱟᱱᱟ, ᱡᱮ ᱢᱟᱱᱮ 8ᱴᱤ ᱚᱱᱩᱥᱩᱪᱤ ᱨᱮ ᱱᱚᱰᱮ ᱥᱮᱞᱮᱫ ᱮᱱᱟ, ᱢᱮᱥᱟᱭᱮᱱᱟ᱾ ᱚᱱᱮ ᱢᱟᱲᱟᱝ ᱨᱮᱜᱮᱧ ᱢᱮᱱ, ᱟᱢᱮᱢ ᱜᱚᱢᱠᱮ ᱞᱟᱹᱭᱟᱫ ᱵᱚᱱ ᱞᱮᱠᱟ, ᱡᱚᱠᱷᱚᱱ ᱱᱚᱣᱟ ᱵᱮᱱᱟᱣ ᱮᱱᱟ, ᱩᱱ ᱡᱚᱠᱷᱚᱱ ᱤᱧ ᱫᱚ ᱡᱷᱟᱲᱠᱷᱚᱸᱰ ᱥᱚᱨᱠᱟᱨ ᱨᱤᱱᱤᱡ ᱜᱮ ᱢᱤᱫᱴᱟᱝ ᱚᱱᱟ ᱡᱮᱱᱟᱨᱮᱞ ᱠᱟᱣᱩᱱᱥᱤᱞ ᱨᱮᱫᱚ ᱠᱚ ᱵᱷᱮᱡᱟ ᱞᱮᱫᱤᱧᱟ᱾ ᱱᱚᱣᱟ ᱡᱚᱠᱷᱚᱱ ᱦᱩᱭᱱᱟ ᱟᱵᱚᱣᱟᱜ 8ᱴᱤ ᱚᱱᱩᱥᱩᱪᱤ ᱨᱮ, ᱡᱷᱟᱲᱠᱷᱚᱸᱰ ᱥᱚᱨᱠᱟᱨ ᱱᱚᱣᱟᱭ ᱩᱭᱦᱟᱹᱨ ᱠᱮᱜᱼᱟᱭ ᱡᱮ ᱵᱟᱝᱟ, ᱢᱤᱫᱴᱟᱝ ᱚᱸᱰᱮ ᱪᱟᱞᱟᱜ ᱫᱚᱨᱠᱟᱨ ᱠᱟᱱᱟ ᱢᱤᱫᱴᱤᱡ ᱥᱟᱱᱛᱟᱲ᱾ ᱮᱱᱠᱷᱟᱱ ᱤᱧ ᱚᱸᱰᱮ ᱠᱚ ᱵᱷᱮᱡᱟ ᱠᱤᱫᱤᱧᱟ ᱡᱷᱟᱲᱠᱷᱚᱸᱰ ᱥᱚᱨᱠᱟᱨ ᱴᱷᱮᱱ ᱠᱷᱚᱱ᱾ ᱟᱨ ᱢᱤᱫᱴᱤᱡ ᱮ ᱛᱟᱦᱮᱸ ᱠᱟᱱᱟ ᱢᱟᱭᱛᱷᱤᱞᱤ ᱨᱤᱱᱤᱡ, ᱩᱱᱤ ᱫᱚ ᱵᱤᱫᱽᱫᱟᱱᱟᱛᱷ ᱡᱷᱟ᱾ ᱟᱹᱞᱤᱧ ᱞᱤᱧ ᱪᱟᱞᱟᱣ ᱮᱱᱟ ᱚᱸᱰᱮ ᱞᱤᱧ, ᱩᱱ ᱠᱷᱚᱱ ᱚᱱᱟ ᱫᱚᱧ ᱚᱸᱰᱮᱱᱟᱜ ᱮᱦᱚᱵ ᱡᱟᱦᱟᱸ ᱦᱩᱭᱮᱱᱟ ᱥᱟᱱᱛᱟᱲᱤ ᱮᱛᱚᱦᱚᱵ, ᱡᱟᱦᱟᱸ ᱚᱸᱰᱮ ᱟᱵᱚ ᱥᱟᱱᱛᱟᱲᱤ ᱨᱮᱱᱟᱜ ᱢᱤᱫᱴᱟᱝ ᱮᱰᱵᱷᱟᱭᱡᱟᱨᱤ ᱵᱳᱨᱰ ᱵᱮᱱᱟᱜᱼᱟ, ᱚᱱᱟ ᱵᱳᱨᱰ ᱨᱮᱦᱚᱸ ᱤᱧᱤᱧ ᱛᱟᱦᱮᱸ ᱠᱟᱱᱟ᱾ ᱡᱚᱠᱷᱚᱱ ᱟᱵᱚᱭᱤᱡ ᱯᱨᱚᱯᱷᱮᱥᱚᱨ ᱫᱚᱢᱚᱭᱚᱱᱛᱤ ᱤᱭᱟᱹ ᱛᱟᱦᱮᱸ ᱠᱟᱱᱟ, ᱡᱮᱱᱟᱨᱮᱞ ᱚᱱᱟ ᱠᱟᱣᱩᱱᱥᱤᱞ ᱨᱤᱱᱤᱡ ᱥᱮᱠᱨᱮᱴᱟᱨᱤ ᱛᱟᱦᱮᱸ ᱠᱟᱱᱟᱭ᱾ ᱟᱨ ᱚᱱᱠᱟ ᱚᱱᱠᱟᱛᱮ ᱤᱧ ᱦᱚᱸ ᱵᱟᱨ ᱴᱟᱨᱢ ᱤᱧᱤᱧ ᱛᱟᱦᱮᱸᱭᱮᱱᱟ᱾ ᱱᱚᱣᱟ ᱜᱮ ᱩᱱ ᱡᱚᱠᱷᱚᱱ ᱩᱫᱽᱫᱮᱥᱥᱚ ᱫᱚ ᱛᱟᱦᱮᱸ ᱠᱟᱱᱟ, ᱥᱟᱱᱛᱟᱲᱤ ᱵᱷᱟᱥᱟ ᱥᱟᱦᱤᱛᱭᱚ ᱪᱤᱠᱟ ᱵᱤᱠᱟᱥᱚᱜᱼᱟ᱾ ᱡᱮᱢᱚᱱ ᱮᱱᱟᱝ ᱜᱮ ᱢᱤᱫᱴᱤᱡ ᱤᱧ ᱧᱮᱞᱮᱜᱼᱟ, ᱟᱢ ᱡᱟᱦᱟᱸ ᱛᱤᱱᱟᱹᱜ ᱜᱮ ᱚᱞ ᱯᱟᱲᱦᱟᱣ ᱮᱢ ᱪᱮᱫᱟ, ᱡᱚᱛᱚ ᱠᱷᱚᱱ ᱟᱢᱟᱜ ᱵᱮᱠᱛᱤᱜᱚᱛᱚ ᱵᱟᱠᱷᱟᱱ ᱟᱢ ᱫᱚ ᱟᱹᱰᱤ ᱱᱟᱯᱟᱭᱮᱢ ᱛᱟᱦᱮᱱᱟ, ᱢᱮᱱᱠᱷᱟᱱ ᱟᱢᱟᱜ ᱥᱤᱪᱪᱷᱟ ᱫᱤᱠᱪᱷᱟ ᱡᱚᱛ ᱠᱷᱚᱱ ᱥᱚᱢᱟᱡᱽ ᱞᱟᱹᱜᱤᱫ ᱟᱢ ᱵᱟᱢ ᱥᱚᱢᱚᱨᱯᱤᱛᱚᱜᱼᱟ, ᱮᱱᱠᱷᱟᱱ ᱟᱢᱟᱜ ᱥᱤᱪᱪᱷᱟ ᱫᱚ ᱢᱤᱪᱷᱟᱹ ᱜᱮᱭᱟ᱾ ᱱᱚᱣᱟ ᱚᱠᱚᱭ ᱵᱟᱝ, ᱰᱟᱠᱛᱟᱨ ᱟᱢᱵᱮᱫᱠᱟᱨ ᱱᱚᱣᱟ ᱠᱟᱛᱷᱟ ᱫᱚᱭ ᱢᱮᱱ ᱞᱟᱜᱼᱟ᱾ ᱪᱮᱫᱟᱜ ᱡᱮ ᱰᱟᱠᱛᱟᱨ ᱟᱢᱵᱮᱫᱠᱟᱨ ᱫᱚ ᱢᱤᱫᱴᱤᱡ ᱫᱚᱞᱤᱛ ᱦᱚᱲᱮ ᱛᱟᱦᱮᱸ ᱠᱟᱱᱟᱭ᱾ ᱩᱱᱤ ᱡᱷᱟᱲᱠᱷᱚᱸᱰ ᱨᱮ ᱠᱤ ᱜᱚᱴᱟ ᱫᱤᱥᱚᱢ ᱨᱮᱜᱮ ᱢᱤᱫ ᱥᱚᱢᱚᱭ ᱫᱚ ᱫᱚᱞᱤᱛ ᱢᱟᱱᱮ ᱱᱩᱠᱩ ᱥᱩᱫᱨᱚ ᱦᱚᱲ ᱠᱚᱫᱚ ᱟᱹᱰᱤ ᱵᱨᱟᱦᱢᱚᱱ ᱠᱷᱚᱱ ᱫᱚ ᱟᱹᱰᱤ ᱱᱤᱪᱮ ᱜᱮᱠᱚ ᱧᱮᱞ ᱦᱚᱪᱚᱜ ᱠᱟᱱ ᱛᱟᱦᱮᱸ ᱠᱟᱱᱟ᱾ ᱪᱮᱫᱟᱜ ᱩᱱ ᱡᱚᱠᱷᱚᱱ ᱫᱚ ᱵᱨᱟᱦᱢᱚᱱ ᱵᱟᱫ ᱢᱤᱫᱴᱤᱡ ᱠᱚ ᱮᱦᱚᱵ ᱠᱮᱜᱼᱟ, ᱦᱤᱱᱫᱩᱛᱛᱚ ᱨᱮᱱᱟᱜ ᱢᱤᱫᱴᱤᱡ ᱥᱚᱣᱟᱞ ᱦᱮᱡ ᱮᱱᱟ᱾ ᱮᱱᱠᱷᱟᱱ ᱚᱱᱟ ᱦᱤᱱᱫᱩᱛᱛᱚ ᱟᱨ ᱵᱨᱟᱦᱢᱚᱱ ᱵᱟᱫ ᱨᱮᱱ ᱤᱫᱤ ᱠᱟᱛᱮ ᱜᱮ ᱱᱩᱭ ᱤᱭᱟᱹ ᱦᱚᱸ ᱪᱤᱞᱤ ᱠᱚ ᱢᱮᱱᱟ, ᱰᱟᱠᱛᱟᱨ ᱟᱢᱵᱮᱫᱠᱟᱨ ᱡᱟᱦᱟᱸᱭ ᱥᱚᱝᱵᱤᱫᱷᱟᱱᱮ ᱵᱮᱱᱟᱣ ᱟᱠᱟᱫᱼᱟ, ᱩᱱᱤ ᱢᱮᱱ ᱠᱮᱜᱼᱟᱭ, ᱡᱟᱦᱟᱸ ᱛᱤᱱ ᱫᱤᱱ ᱵᱨᱟᱦᱢᱚ ᱛᱟᱦᱮᱱᱟ, ᱩᱱ ᱫᱤᱱ ᱫᱚ ᱱᱚᱣᱟ ᱦᱤᱱᱫᱩᱛᱛᱚ ᱫᱚ ᱵᱟᱝ, ᱟᱨ ᱦᱤᱱᱫᱩᱛᱛᱚ ᱨᱮᱫᱚ ᱵᱨᱟᱦᱢᱚᱱ ᱵᱟᱫ ᱨᱮᱱᱟᱜ ᱵᱚᱡᱷᱟ ᱢᱮᱱᱟᱜᱼᱟ᱾ ᱟᱨ ᱚᱱᱟ ᱵᱚᱡᱷᱟ ᱛᱮᱜᱮ ᱡᱟᱦᱟᱸ ᱨᱮ ᱡᱚᱭ ᱥᱨᱤ ᱨᱟᱢ ᱠᱚ ᱢᱮᱱ ᱦᱚᱪᱚ ᱠᱮᱫᱟ, ᱡᱟᱦᱟᱸ ᱨᱮᱜᱮ ᱚᱢᱠᱟᱢ ᱠᱚ ᱢᱮᱱᱟ, ᱱᱚᱣᱟ ᱨᱮᱱᱟᱜ ᱯᱷᱚᱞ ᱨᱮᱡᱟᱞᱴ ᱟᱵᱚ ᱫᱤᱥᱚᱢ ᱦᱚᱲ ᱛᱟᱞᱟᱨᱮ ᱢᱮᱱᱟᱜᱼᱟ᱾ ᱪᱮᱫ ᱦᱩᱭ ᱠᱟᱱᱟ ᱢᱮᱱᱛᱮ᱾ ᱟᱥᱚᱞ ᱫᱚ ᱩᱱ ᱠᱷᱚᱱ ᱜᱮ ᱟᱵᱚ ᱟᱹᱫᱤᱵᱟᱹᱥᱤ ᱫᱚ ᱪᱤᱠᱟᱹᱛᱮ ᱡᱟᱦᱟᱸ ᱵᱨᱟᱦᱢᱚᱱ ᱠᱷᱚᱱ ᱫᱚ ᱟᱹᱰᱤ ᱥᱟᱺᱜᱤᱧ ᱨᱮᱵᱚ ᱛᱟᱦᱮᱸᱭᱮᱱᱟ, ᱚᱱᱟ ᱪᱮᱫᱟᱜ ᱵᱨᱟᱦᱢᱚᱱ ᱫᱚ ᱟᱵᱚ ᱪᱮᱛᱟᱱ ᱨᱮ ᱵᱟᱹᱲᱤᱡ ᱵᱟᱠᱚ ᱠᱟᱹᱢᱤ ᱫᱟᱲᱮᱭᱟᱜᱼᱟ᱾ ᱡᱩᱫᱤ ᱟᱠᱚᱣᱟᱜ ᱛᱟᱞᱟ ᱨᱮᱵᱚ ᱛᱟᱦᱮᱸ ᱠᱚᱜᱼᱟ, ᱡᱟᱦᱟᱸ ᱫᱚᱞᱤᱛ ᱱᱤᱛᱚᱜ ᱠᱚ ᱢᱮᱛᱟ ᱠᱚ ᱠᱟᱱᱟ, ᱥᱮ ᱡᱟᱦᱟᱸ ᱢᱩᱥᱚᱞᱢᱟᱱ ᱠᱚ ᱢᱮᱛᱟ ᱠᱚ ᱠᱟᱱᱟ, ᱱᱩᱠᱩ ᱪᱮᱛᱟᱱ ᱨᱮ ᱟᱹᱰᱤ ᱵᱟᱹᱲᱤᱡ ᱟᱨ ᱱᱚᱡᱚᱨ ᱢᱮᱱᱟᱜᱼᱟ ᱟᱨ ᱱᱤᱛᱚᱜ ᱠᱟᱹᱢᱤ ᱦᱩᱭᱩᱜ ᱠᱟᱱ ᱜᱮᱭᱟ᱾ ᱟᱫᱚ ᱱᱚᱜᱼᱚ ᱱᱚᱝᱠᱟᱱ ᱜᱮ ᱥᱟᱦᱤᱛ ᱡᱚᱠᱷᱚᱱ ᱟᱵᱚ ᱵᱚ ᱥᱤᱨᱡᱟᱹᱣᱟ, ᱱᱤᱛᱟᱝ ᱡᱩᱜᱽ ᱨᱮ ᱟᱵᱚᱣᱟᱜ ᱡᱟᱹᱛᱤ ᱡᱟᱦᱟᱸ ᱡᱮ ᱪᱤᱱᱛᱟᱹ ᱵᱷᱟᱵᱽᱱᱟ ᱠᱟᱱᱟ, ᱥᱚᱢᱟᱡᱽ ᱡᱟᱦᱟᱸ ᱪᱤᱱᱛᱟᱹ ᱵᱷᱟᱵᱽᱱᱟ ᱠᱟᱱᱟ, ᱢᱮᱱ ᱫᱚᱵᱚᱱ ᱢᱮᱱᱮᱫ ᱜᱮᱭᱟ, ᱥᱟᱦᱤᱛᱛᱚ ᱥᱚᱢᱟᱡᱽ ᱨᱮᱱᱟᱜ ᱢᱤᱫᱴᱟᱝ ᱫᱚᱨᱯᱚᱱ ᱠᱟᱱᱟ᱾ ᱥᱟᱹᱨᱤᱜᱮ ᱞᱤᱴᱟᱨᱮᱪᱟᱨ ᱫᱚ ᱥᱚᱢᱟᱡᱽ ᱨᱮᱱᱟᱜ ᱫᱚᱨᱯᱚᱱ ᱠᱟᱱᱟ, ᱠᱤᱱᱛᱩ ᱮᱴᱟᱜ ᱥᱚᱢᱟᱡᱽ ᱨᱮᱱᱟᱜ ᱟᱢ ᱪᱮᱛᱟᱱ ᱢᱤᱫᱴᱤᱡ ᱛᱷᱚᱯᱟᱣᱚᱜ ᱠᱟᱱᱟᱭ, ᱱᱚᱣᱟ ᱵᱤᱨᱳᱫᱷ ᱨᱮᱫᱚ ᱥᱟᱱᱛᱟᱲᱤ ᱥᱟᱦᱤᱛ ᱦᱚᱸ ᱚᱞ ᱫᱚᱨᱠᱟᱨ᱾ ᱡᱩᱫᱤ ᱥᱟᱱᱛᱟᱲᱤ ᱥᱟᱦᱤᱛ ᱨᱮ ᱚᱱᱟ ᱵᱟᱢ ᱚᱞᱟ, ᱮᱱᱠᱷᱟᱱ ᱟᱢᱟᱜ ᱡᱟᱦᱟᱸ ᱡᱮ ᱥᱚᱝᱥᱠᱨᱤᱛᱤ ᱟᱨ ᱥᱚᱢᱟᱡᱽ, ᱱᱚᱣᱟ ᱵᱟᱝ ᱵᱟᱧᱪᱟᱣ ᱛᱟᱦᱮᱱᱟ᱾ ᱱᱚᱝᱠᱟ ᱜᱮ ᱥᱟᱱᱛᱟᱲᱤ ᱢᱤᱥᱚᱱᱟᱨᱤ ᱚᱵᱚᱛᱟᱨ ᱨᱮ ᱡᱟᱦᱟᱸ ᱛᱤᱱᱟᱹᱜ ᱜᱮ ᱠᱟᱹᱢᱤ ᱟᱠᱟᱱᱟ, ᱡᱚᱨᱩᱨ ᱩᱱᱠᱩ ᱦᱚᱸ ᱢᱤᱥᱚᱱᱟᱨᱤ ᱦᱮᱡ ᱠᱟᱛᱮ ᱟᱵᱚ ᱫᱷᱚᱨᱚᱢ ᱠᱚ ᱟᱵᱚ ᱴᱷᱮᱱ ᱦᱮᱡ ᱤᱭᱟᱹ ᱠᱮᱜᱼᱟ ᱠᱚ, ᱪᱮᱠᱟ ᱠᱚ ᱢᱮᱱ ᱠᱟᱜ, ᱫᱷᱚᱨᱚᱢ ᱠᱚ ᱯᱨᱚᱪᱟᱨ ᱠᱮᱜᱼᱟ, ᱟᱵᱚ ᱠᱚ ᱤᱥᱟᱹᱭ ᱠᱮᱫ ᱵᱚᱱᱟ᱾ ᱢᱮᱱᱠᱷᱟᱱ ᱤᱥᱟᱹᱭ ᱠᱮᱫ ᱵᱚᱱ ᱨᱮᱦᱚᱸ ᱠᱚ, ᱟᱵᱚᱣᱟᱜ ᱵᱷᱟᱥᱟ ᱥᱟᱦᱤᱛ ᱫᱚ ᱩᱱᱠᱩ ᱜᱮᱠᱚ ᱥᱩᱨᱚᱠᱪᱷᱟ ᱦᱚᱴᱚᱣᱟᱜ ᱵᱚᱱᱟ, ᱩᱱᱠᱩ ᱜᱮᱠᱚ ᱡᱟᱜᱟᱣ ᱦᱚᱴᱚᱣᱟᱜ ᱵᱚᱱᱟ᱾ ᱛᱮᱦᱮᱧ ᱡᱮᱢᱚᱱ ᱵᱚᱱ ᱢᱮᱱᱮᱜᱼᱟ CNT, ᱱᱚᱣᱟ ᱦᱚᱸ ᱟᱵᱚ ᱴᱷᱮᱱ ᱱᱤᱛᱚᱜ ᱫᱷᱟᱹᱨᱤᱡ ᱵᱟᱵᱚᱱ ᱚᱱᱩᱵᱟᱫ ᱫᱟᱲᱮᱭᱟᱠᱟᱣᱟ ᱥᱟᱱᱛᱟᱲᱤ ᱯᱟᱨᱜᱟᱱᱟ ᱴᱮᱱᱮᱱᱥᱤ ᱛᱮ, ᱥᱟᱱᱛᱟᱲ ᱯᱟᱨᱜᱟᱱᱟ ᱴᱮᱱᱮᱱᱥᱤ ᱪᱮᱫ ᱠᱟᱱᱟ? ᱱᱚᱣᱟ ᱴᱮᱱᱮᱱᱥᱤ ᱮᱠᱴ ᱫᱚ, ᱱᱚᱣᱟ ᱦᱚᱸ ᱡᱮᱛᱮ ᱦᱚᱲ ᱵᱟᱵᱚ ᱵᱟᱲᱟᱭᱟ᱾ ᱟᱥᱚᱞ ᱴᱮᱱᱮᱱᱥᱤ ᱫᱚ ᱱᱚᱝᱠᱟᱱ ᱢᱤᱫᱴᱤᱡ ᱡᱤᱱᱤᱥ ᱠᱟᱱᱟ, ᱟᱵᱚᱣᱟᱜ ᱡᱚᱢᱤᱱᱮ ᱨᱚᱠᱠᱷᱟᱭᱟ, ᱟᱵᱚᱣᱟᱜ ᱥᱚᱢᱟᱡᱽ ᱮ ᱨᱚᱠᱠᱷᱟᱭᱟ᱾ ᱟᱫᱚ ᱚᱱᱟ ᱪᱤᱠᱟ ᱡᱚᱠᱷᱚᱱ ᱟᱵᱚ ᱥᱟᱶᱛᱮ ᱡᱚᱢᱤᱫᱟᱨ, ᱥᱟᱦᱩ ᱟᱨ ᱵᱟᱹᱱᱤᱭᱟᱹ ᱠᱚ ᱛᱟᱦᱮᱸ ᱠᱟᱱᱟ, ᱱᱩᱠᱩ ᱜᱮ ᱟᱵᱚᱣᱟᱜ ᱡᱚᱢᱤᱱ ᱫᱚᱠᱚ ᱦᱟᱲᱟᱯᱟᱣ ᱞᱟᱜᱼᱟ, ᱱᱩᱠᱩ ᱜᱮᱠᱚ ᱦᱟᱲᱯᱟᱣᱮᱫ ᱛᱟᱦᱮᱸᱫ᱾ ᱵᱤᱫᱮᱥ ᱨᱮᱱ ᱦᱚᱲ ᱫᱚ ᱵᱟᱠᱚ ᱦᱟᱛᱟᱣ ᱟᱠᱟᱫᱼᱟ᱾ ᱪᱮᱫᱟᱜ? ᱱᱩᱠᱩ ᱢᱟ ᱵᱟᱦᱨᱮ ᱨᱮᱱ ᱦᱚᱲ ᱠᱚ ᱧᱮᱞᱮᱜᱼᱟ ᱡᱮ ᱱᱩᱠᱩ ᱢᱟᱠᱚ ᱮᱠᱫᱚᱢ ᱥᱟᱱᱛᱟᱲ ᱥᱮ ᱟᱹᱫᱤᱵᱟᱹᱥᱤ ᱢᱟ ᱟᱹᱰᱤ ᱥᱟᱫᱟ ᱥᱤᱫᱟᱹ ᱦᱚᱲ ᱠᱟᱱᱟ ᱠᱚ, ᱮᱱᱠᱷᱟᱱ ᱱᱩᱠᱩᱣᱟᱜ ᱡᱚᱢᱤᱱ ᱥᱟᱦᱩ ᱢᱟ ᱠᱚ ᱠᱷᱚᱡᱟ᱾ ᱚᱱᱟ ᱠᱷᱟᱹᱛᱤᱨ ᱛᱮ CNT ᱨᱮᱱᱟᱜ ᱵᱮᱱᱟᱣ ᱦᱩᱭ ᱠᱟᱱᱟ᱾ ᱛᱮᱦᱮᱧ ᱥᱟᱱᱛᱟᱲ ᱯᱚᱨᱜᱚᱱᱟ ᱪᱮᱫᱟᱜ ᱩᱱ ᱢᱟᱨᱟᱝ ᱫᱚ ᱦᱩᱞ ᱟᱠᱟᱱᱟ? ᱪᱮᱫ ᱵᱚᱱ ᱢᱮᱱᱮᱜᱼᱟ ᱥᱟᱱᱛᱟᱲ, ᱡᱟᱦᱟᱸ ᱡᱮ ᱟᱵᱚ ᱥᱤᱫᱩ ᱠᱟᱹᱱᱦᱩ ᱚᱞᱛᱮ ᱜᱟᱭᱟᱱ ᱵᱮᱱᱟᱣ ᱟᱠᱟᱱᱟ, ᱱᱟᱴᱚᱠ ᱵᱮᱱᱟᱣ ᱟᱠᱟᱱᱟ, ᱨᱤᱭᱮᱞᱤᱴᱤ ᱤᱭᱟᱹ ᱠᱟᱱᱟ, ᱴᱷᱤᱠ ᱜᱮ, ᱨᱤᱭᱮᱞᱤᱴᱤ ᱥᱟᱹᱦᱤᱫ ᱠᱟᱱ ᱜᱮᱭᱟ᱾ ᱤᱠᱷᱟᱹᱱ ᱱᱚᱣᱟ ᱪᱮᱛᱟᱱ ᱟᱵᱚᱣᱟᱜ ᱡᱟᱜᱟᱣ ᱦᱩᱭᱩᱜ ᱫᱚᱨᱠᱟᱨ᱾ ᱪᱮᱫ ᱞᱟᱹᱜᱤᱫ ᱱᱚᱣᱟ ᱫᱚ ᱟᱵᱚ ᱫᱚᱵᱚ ᱵᱷᱩᱞ ᱠᱮᱜᱼᱟ?